ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫ 10 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱨᱮᱱᱟᱜ ᱚᱨᱡᱚ ᱛᱮᱦᱮᱧ ᱮ ᱩᱪᱷᱟᱹᱱ ᱠᱮᱫᱟ᱾ ᱱᱤᱭᱟᱹ ᱫᱷᱟᱣ 9,84,894 ᱜᱚᱴᱟᱝ ᱯᱟᱹᱴᱷᱩᱣᱟᱹ ᱜᱤᱫᱽᱨᱟᱹ ᱵᱤᱰᱟᱹᱣ ᱠᱚ ᱚᱞ ᱞᱮᱫ ᱛᱟᱦᱮᱱᱟ᱾ ᱩᱱᱠᱩ ᱢᱩᱫᱽᱨᱮ ᱨᱟᱭᱜᱚᱸᱡᱽ ᱠᱚᱨᱚᱱᱮᱥᱚᱱ ᱦᱟᱭ ᱥᱠᱩᱞ ᱨᱮᱱ ᱯᱟᱹᱴᱷᱩᱣᱟᱹ ᱚᱫᱨᱤᱛ ᱥᱚᱨᱠᱟᱨ 696 ᱱᱟᱢᱵᱟᱨ ᱧᱟᱢ ᱠᱟᱛᱮ ᱵᱟᱝᱞᱟ ᱢᱤᱰᱤᱭᱟᱢ ᱨᱮ ᱯᱩᱭᱞᱩ ᱴᱷᱟᱶ ᱮ ᱦᱟᱢᱮᱴ ᱟᱠᱟᱫᱟ᱾ ᱮᱴᱟᱜ ᱥᱮᱱ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱜᱟᱲ ᱨᱟᱭᱯᱩᱨ ᱦᱟᱭ ᱥᱠᱩᱞ ᱠᱷᱚᱱ ᱠᱟᱞᱤᱨᱟᱢ ᱢᱩᱨᱢᱩ 632 ᱱᱟᱢᱵᱟᱨ ᱧᱟᱢ ᱠᱟᱛᱮ ᱯᱩᱭᱞᱩ ᱴᱷᱟᱶ ᱮ ᱦᱟᱢᱮᱴ ᱠᱮᱫᱟ᱾ ᱥᱤᱠᱠᱷᱟ ᱯᱚᱨᱥᱚᱫ 10 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱨᱮᱭᱟᱜ ᱚᱨᱡᱚᱭ ᱩᱪᱷᱟᱹᱱ ᱠᱮᱫᱟ᱾ ᱱᱤᱭᱟᱹ ᱫᱷᱟᱣ 9,84,894 ᱜᱚᱴᱟᱝ ᱯᱟᱹᱴᱷᱩᱣᱟᱹ ᱵᱤᱰᱟᱹᱣ ᱠᱚ ᱚᱞ ᱞᱮᱫ ᱛᱟᱦᱮᱱᱟ᱾ ᱟᱨ ᱩᱱᱠᱩ ᱢᱩᱫᱽᱨᱮ ᱨᱟᱭᱜᱚᱸᱡᱽ ᱠᱚᱨᱚᱱᱮᱥᱚᱱ ᱦᱟᱭ ᱥᱠᱩᱞ ᱨᱮᱱ ᱯᱟᱹᱴᱷᱩᱣᱟᱹ ᱚᱫᱨᱤᱛ ᱥᱚᱨᱠᱟᱨ 696 ᱜᱩᱴ ᱱᱟᱢᱵᱟᱨ ᱧᱟᱢ ᱠᱟᱛᱮ ᱵᱟᱝᱞᱟ ᱢᱤᱰᱤᱭᱟᱢ ᱨᱮ ᱯᱩᱭᱞᱩ ᱴᱷᱟᱶ ᱮ ᱦᱟᱢᱮᱴ ᱟᱠᱟᱫᱟ᱾ ᱮᱴᱟᱜ ᱥᱮᱱ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱜᱤᱫᱽᱨᱟᱹ, ᱡᱟᱦᱟᱸᱭ ᱫᱚ ᱜᱟᱲ ᱨᱟᱭᱯᱩᱨ ᱦᱟᱭ ᱥᱠᱩᱞ ᱨᱮᱱ ᱯᱟᱹᱴᱷᱩᱣᱟᱹ ᱠᱟᱱᱟᱭ, ᱠᱟᱞᱤᱨᱟᱢ ᱢᱩᱨᱢᱩ, ᱩᱱᱤ 632 ᱱᱟᱢᱵᱟᱨ ᱦᱟᱢᱮᱴ ᱠᱟᱛᱮ ᱯᱩᱭᱞᱩ ᱴᱷᱟᱶ ᱮ ᱦᱟᱢᱮᱴ ᱟᱠᱟᱫᱟ᱾ ᱱᱤᱭᱟᱹ ᱫᱷᱟᱣ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ, ᱡᱟᱦᱟᱸᱭ ᱫᱚ ᱜᱟᱲ ᱨᱟᱭᱯᱩᱨ ᱦᱟᱭ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱟᱱᱟᱭ ᱠᱟᱞᱤᱨᱟᱢ ᱢᱩᱨᱢᱩ, 632 ᱱᱟᱢᱵᱟᱨ ᱦᱟᱢᱮᱴ ᱠᱟᱛᱮ ᱩᱱᱤ ᱯᱩᱭᱞᱩ ᱴᱷᱟᱶ ᱮ ᱦᱟᱢᱮᱴ ᱟᱠᱟᱫᱟ᱾ ᱱᱤᱭᱟᱹ ᱫᱷᱟᱣ 9,84,894 ᱜᱚᱴᱟᱝ ᱯᱟᱹᱴᱷᱩᱣᱟᱹ ᱵᱤᱰᱟᱹᱣ ᱠᱚ ᱚᱞ ᱞᱮᱫ ᱛᱟᱦᱮᱱᱟ ᱟᱨ ᱩᱱᱠᱩ ᱢᱩᱫᱽᱨᱮ ᱨᱟᱭᱜᱚᱸᱡᱽ ᱠᱚᱨᱚᱱᱮᱥᱚᱱ ᱦᱟᱭ ᱥᱠᱩᱞ ᱨᱮᱱ ᱯᱟᱹᱴᱷᱩᱣᱟᱹ ᱚᱫᱨᱤᱛ ᱥᱚᱨᱠᱟᱨ ᱯᱩᱭᱞᱩ ᱴᱷᱟᱶ ᱮ ᱦᱟᱢᱮᱴ ᱟᱠᱟᱫᱟ᱾ ᱮᱴᱟᱜ ᱥᱮᱱ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱜᱤᱫᱽᱨᱟᱹ ᱠᱟᱞᱤᱨᱟᱢ ᱢᱩᱨᱢᱩ 632 ᱜᱩᱴ ᱱᱟᱢᱵᱟᱨ ᱧᱟᱢ ᱠᱟᱛᱮ ᱥᱟᱱᱛᱟᱞᱤ ᱢᱤᱰᱤᱭᱟᱢ ᱢᱩᱫᱽᱨᱮ ᱯᱩᱭᱞᱩ ᱴᱷᱟᱶ ᱮ ᱦᱟᱢᱮᱴ ᱟᱠᱟᱫᱟ᱾ ᱛᱮᱦᱮᱧ ᱢᱚᱫᱽᱫᱷᱚ ᱥᱤᱠᱠᱷᱟ ᱯᱚᱨᱥᱚᱫ 10 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱨᱮᱱᱟᱜ ᱚᱨᱡᱚᱭ ᱩᱪᱷᱟᱹᱱ ᱠᱮᱫᱟ᱾ ᱱᱤᱭᱟᱹ ᱫᱷᱟᱣ 9,84,894 ᱜᱚᱴᱟᱝ ᱯᱟᱹᱴᱷᱩᱣᱟᱹ ᱵᱤᱰᱟᱹᱣ ᱠᱚ ᱚᱞ ᱞᱮᱫ ᱛᱟᱦᱮᱱᱟ᱾ ᱥᱟᱱᱛᱟᱞᱤ ᱢᱤᱰᱤᱭᱟᱢ ᱨᱮ ᱯᱩᱭᱞᱩ ᱴᱷᱟᱶ ᱮ ᱦᱟᱢᱮᱴ ᱟᱠᱟᱫᱟ ᱜᱟᱲ ᱨᱟᱭᱯᱩᱨ ᱦᱟᱭ ᱥᱠᱩᱞ ᱠᱷᱚᱱ ᱠᱟᱞᱤᱨᱟᱢ ᱢᱩᱨᱢᱩ 632 ᱱᱟᱢᱵᱟᱨ ᱧᱟᱢ ᱠᱟᱛᱮ᱾ ᱟᱨ ᱛᱮᱦᱮᱧ ᱥᱚᱨᱟᱥᱚᱨᱤ ᱠᱟᱞᱤᱨᱟᱢ ᱥᱟᱶᱛᱮ ᱵᱚᱱ ᱨᱚᱯᱚᱲᱟ, ᱟᱨ ᱚᱱᱟ ᱵᱮᱜᱚᱨ ᱦᱚᱸ ᱛᱮᱦᱮᱧ ᱨᱚᱯᱚᱲ ᱦᱩᱭᱩᱜᱼᱟ ᱮᱥᱤᱥᱴᱮᱱᱴ ᱴᱤᱪᱟᱨ ᱜᱟᱲ ᱨᱟᱭᱯᱩᱨ ᱦᱟᱭ ᱥᱠᱩᱞ ᱨᱮᱱ ᱜᱳᱵᱤᱱᱫᱚ ᱢᱟᱱᱰᱤ ᱥᱟᱶ ᱨᱚᱯᱚᱲ ᱦᱩᱭᱩᱜᱼᱟ, ᱣᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱨᱮᱱ ᱮᱥᱤᱥᱴᱮᱱᱴ ᱥᱮᱠᱨᱮᱴᱟᱨᱤ ᱥᱚᱛᱨᱩᱜᱷᱚᱱ ᱢᱩᱨᱢᱩ᱾ ᱱᱩᱠᱩ ᱠᱚ ᱥᱟᱱᱟᱢ ᱦᱚᱲ ᱥᱟᱞᱟᱜ ᱛᱮᱜᱮ ᱨᱚᱯᱚᱲ ᱦᱩᱭᱩᱜᱼᱟ, ᱠᱩᱠᱞᱤ ᱫᱚᱦᱚ ᱦᱩᱭᱩᱜᱼᱟ ᱟᱹᱰᱤ ᱟᱭᱢᱟ ᱠᱤᱪᱷᱩ᱾ ᱟᱨ ᱱᱤᱛᱚᱜ ᱵᱟᱨ ᱦᱚᱲ ᱱᱤᱭᱟᱹ ᱢᱩᱫᱽ ᱨᱮᱜᱮ ᱡᱚᱯᱲᱟᱣ ᱟᱠᱟᱱᱟ ᱠᱤᱱ ᱞᱟᱭᱤᱵᱷ ᱨᱮ᱾ ᱤᱧ ᱥᱟᱶ ᱢᱮᱱᱟᱜ ᱠᱤᱱᱟ ᱮᱥᱤᱥᱴᱮᱱᱴ ᱴᱤᱪᱟᱨ, ᱡᱟᱦᱟᱸᱭ ᱫᱚ ᱜᱟᱲ ᱨᱟᱭᱯᱩᱨ ᱦᱟᱭ ᱥᱠᱩᱞ ᱨᱮᱱ ᱠᱟᱱᱟᱭ, ᱜᱳᱵᱤᱱᱫᱚ ᱢᱟᱱᱰᱤ ᱜᱚᱢᱠᱮ, ᱮᱥᱤᱥᱴᱮᱱᱴ ᱥᱮᱠᱨᱮᱴᱟᱨᱤ ᱣᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱨᱮᱱ ᱥᱚᱛᱨᱩᱜᱷᱚᱱ ᱢᱩᱨᱢᱩ᱾ ᱵᱟᱱᱟᱨ ᱜᱚᱢᱠᱮ ᱜᱮ ᱡᱚᱦᱟᱨ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱡᱚᱦᱟᱨ᱾ ᱯᱩᱭᱞᱩ ᱨᱮᱜᱮ ᱤᱧ ᱠᱩᱠᱞᱤᱧ ᱫᱚᱦᱚᱭᱟ ᱜᱟᱲ ᱨᱟᱭᱯᱩᱨ ᱦᱟᱭ ᱥᱠᱩᱞ ᱨᱮᱱ ᱮᱥᱤᱥᱴᱮᱱᱴ ᱴᱤᱪᱟᱨ ᱜᱳᱵᱤᱱᱫᱚ ᱢᱟᱱᱰᱤ ᱜᱚᱢᱠᱮ ᱴᱷᱮᱱ᱾ ᱜᱚᱢᱠᱮ, ᱱᱤᱭᱟᱹ ᱫᱷᱟᱣ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚᱣᱟᱜ ᱪᱮᱫ ᱞᱮᱠᱟ ᱚᱨᱡᱚ ᱧᱮᱞᱚᱜ ᱠᱟᱱᱟ ᱯᱚᱱᱚᱛ ᱨᱮ? ᱜᱳᱵᱤᱱᱫᱚ ᱜᱚᱢᱠᱮ, ᱟᱸᱡᱚᱢ ᱧᱟᱢᱚᱜ ᱠᱟᱱᱟ? ᱢᱤᱭᱩᱴ ᱜᱮᱭᱟ, ᱢᱤᱭᱩᱴ, ᱟᱹᱵᱤᱱᱟᱜ ᱥᱟᱣᱩᱱᱰ ᱢᱤᱭᱩᱴ ᱜᱮᱭᱟ᱾ ᱴᱮᱠᱱᱤᱠᱮᱞ ᱮᱴᱠᱮᱴᱚᱬᱮ ᱠᱷᱟᱹᱛᱤᱨ ᱛᱮ ᱦᱚᱭᱛᱳ ᱩᱱᱠᱤᱱ ᱵᱟᱹᱠᱤᱱ ᱟᱸᱡᱚᱢ ᱧᱟᱢᱮᱜᱼᱟ᱾ ᱤᱧ ᱱᱤᱛᱚᱜ ᱠᱩᱠᱞᱤᱧ ᱫᱚᱦᱚᱭᱟ ᱮᱥᱤᱥᱴᱮᱱᱴ ᱥᱮᱠᱨᱮᱴᱟᱨᱤ ᱣᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱨᱮᱱ ᱥᱚᱛᱨᱩᱜᱷᱚᱱ ᱢᱩᱨᱢᱩ ᱜᱚᱢᱠᱮ ᱴᱷᱮᱱ᱾ ᱥᱚᱛᱨᱩᱜᱷᱚᱱ ᱜᱚᱢᱠᱮ, ᱱᱤᱭᱟᱹ ᱫᱷᱟᱣ ᱥᱟᱱᱛᱟᱞᱤ ᱢᱤᱰᱤᱭᱟᱢ ᱨᱮ ᱛᱤᱱᱟᱹᱜ ᱜᱟᱱ ᱯᱟᱹᱴᱷᱩᱣᱟᱹ ᱵᱤᱰᱟᱹᱣ ᱠᱚ ᱮᱢ ᱞᱮᱫ ᱛᱟᱦᱮᱱᱟ? ᱦᱮᱸ, ᱡᱚᱦᱟᱨ ᱜᱮ᱾ ᱱᱮᱥ ᱱᱚᱣᱟ ᱳᱭᱮᱥᱴ ᱵᱮᱝᱜᱚᱞ ᱵᱳᱨᱰ ᱠᱷᱚᱱ ᱢᱟᱫᱽᱫᱷᱚᱢᱤᱠ ᱵᱤᱰᱟᱹᱣ ᱯᱨᱟᱭ 45ᱴᱤ ᱥᱠᱩᱞ ᱠᱷᱚᱱ, ᱱᱚᱣᱟ ᱫᱚ ᱢᱚᱴᱟᱢᱩᱴᱤ ᱥᱟᱱᱛᱟᱞᱤ ᱢᱤᱰᱤᱭᱟᱢ ᱨᱮᱱᱟᱜ ᱢᱤᱫᱴᱮᱱ ᱛᱩᱱᱠᱷᱤ ᱛᱚᱞᱟᱥ ᱠᱟᱛᱮ ᱡᱟᱦᱟᱸ ᱧᱟᱢ ᱟᱠᱟᱱᱟ, ᱟᱨ ᱯᱨᱟᱭ 500 ᱪᱮᱛᱟᱱ ᱟᱵᱚᱨᱮᱱ ᱢᱟᱹᱭ ᱵᱟᱹᱵᱩ ᱛᱟᱠᱚ ᱯᱚᱨᱤᱠᱠᱷᱟ ᱠᱚ ᱮᱢ ᱞᱮᱫᱟ᱾ ᱟᱫᱚ ᱚᱱᱟ ᱢᱩᱫᱽᱨᱮ ᱱᱤᱭᱟᱹ ᱵᱟᱨ ᱧᱮᱞ ᱟᱠᱟᱱᱟ, ᱢᱟᱱᱮ ᱱᱚᱜᱼᱚᱭ ᱡᱮ ᱟᱵᱚ ᱛᱤᱦᱤᱧ ᱜᱚᱲ ᱨᱟᱭᱯᱩᱨ ᱦᱟᱭ ᱥᱠᱩᱞ ᱨᱮᱱ ᱠᱟᱞᱤᱨᱟᱢ ᱵᱟᱹᱵᱩ ᱯᱨᱟᱭ 632 ᱟᱵᱚ ᱱᱟᱢᱵᱟᱨ ᱧᱟᱢ ᱠᱟᱛᱮ ᱯᱟᱥ ᱠᱮᱫ ᱛᱟᱵᱚᱱᱟ᱾ ᱱᱚᱣᱟ ᱟᱹᱰᱤ ᱜᱚᱨᱚᱵᱟᱱ ᱢᱤᱫᱴᱮᱱ ᱟᱵᱚ ᱥᱟᱱᱛᱟᱲᱤ ᱢᱤᱰᱤᱭᱟᱢ ᱥᱟᱶ ᱥᱟᱶᱛᱮ ᱥᱟᱱᱛᱟᱲ ᱢᱚᱦᱚᱞ ᱨᱮᱱᱟᱜ ᱢᱤᱫᱴᱮᱱ, ᱡᱮ ᱥᱟᱱᱛᱟᱲᱤ ᱢᱟᱫᱽᱫᱷᱚᱢ ᱛᱮ ᱯᱟᱲᱦᱟᱣ ᱠᱟᱛᱮ ᱦᱚᱸ ᱢᱤᱫᱴᱮᱱ ᱮᱴᱟᱜ ᱮᱴᱟᱜ ᱡᱟᱦᱟᱸ ᱛᱤᱱᱟᱹᱜ ᱟᱵᱚ ᱵᱚᱱ ᱧᱮᱞᱮᱜᱼᱟ, ᱟᱵᱚ 22ᱴᱤ ᱵᱷᱟᱥᱟ 8 ᱥᱤᱰᱩᱞ ᱦᱮᱱᱟᱜᱼᱟ, ᱮᱱᱛᱮ ᱨᱮᱦᱚᱸ ᱟᱵᱚ ᱥᱟᱱᱛᱟᱲᱤ ᱢᱤᱰᱤᱭᱟᱢ ᱱᱚᱜᱼᱚᱭ ᱳᱭᱮᱥᱴ ᱵᱮᱝᱜᱚᱞ ᱨᱮ ᱡᱟᱦᱟᱸ ᱞᱮᱠᱟ ᱜᱮ ᱱᱟᱯᱟᱭ ᱜᱮ ᱪᱟᱞᱟᱜ ᱠᱟᱱᱟ᱾ ᱛᱮᱦᱮᱧ ᱯᱨᱟᱭ ᱟᱢᱫᱟ ᱵᱟᱨ ᱜᱮ ᱱᱚᱝᱠᱟ ᱜᱮ ᱨᱮᱡᱟᱞᱴ ᱟᱹᱜᱩ ᱟᱠᱟᱫᱟ ᱠᱚ, ᱟᱨ ᱱᱮᱥ ᱦᱚᱸ ᱚᱱᱠᱟ ᱠᱚ ᱨᱮᱡᱟᱞᱴ ᱠᱮᱜᱼᱟ᱾ ᱱᱚᱣᱟ ᱢᱤᱫᱴᱮᱱ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱯᱟᱥᱴᱟ ᱥᱮᱱ ᱠᱷᱚᱱ ᱡᱟᱦᱟᱸ ᱛᱤᱱᱟᱹᱜ ᱢᱟᱹᱭ ᱵᱟᱹᱵᱩ ᱛᱟᱠᱚ ᱠᱚ ᱵᱷᱟᱹᱞᱤ ᱠᱚ ᱚᱨᱡᱚ ᱟᱠᱟᱫᱟ, ᱩᱱᱠᱩ ᱟᱞᱮ ᱯᱟᱥᱴᱟ ᱥᱮᱱ ᱠᱷᱚᱱ ᱥᱟᱭ ᱥᱟᱭ ᱥᱟᱨᱦᱟᱣ ᱞᱮ ᱮᱢᱟ ᱠᱚ ᱠᱟᱱᱟ᱾ ᱟᱨ ᱥᱟᱶ ᱥᱟᱶᱛᱮ ᱩᱱᱠᱩ ᱨᱮᱱ ᱜᱟᱨᱡᱮᱱ ᱠᱚ, ᱛᱮᱦᱮᱧ ᱥᱟᱱᱛᱟᱞᱤ ᱢᱤᱰᱤᱭᱟᱢ ᱨᱮ ᱡᱟᱦᱟᱸᱭ ᱜᱟᱨᱡᱮᱱ ᱠᱚ ᱟᱠᱚᱨᱮᱱ ᱜᱤᱫᱽᱨᱟᱹ ᱠᱚ ᱠᱷᱟᱸᱡᱚ ᱟᱠᱟᱫ ᱠᱚᱣᱟ ᱢᱤᱫᱴᱮᱱ ᱡᱚᱞᱚᱱᱛᱚ ᱥᱮᱸᱜᱮᱞ ᱨᱮ, ᱵᱟᱝ ᱛᱮᱦᱮᱧ ᱱᱚᱣᱟ ᱥᱟᱱᱛᱟᱞᱤ ᱢᱤᱰᱤᱭᱟᱢ ᱨᱮ ᱚᱱᱠᱟᱱᱟᱜ ᱢᱤᱫᱴᱮᱱ ᱯᱚᱨᱤᱠᱟᱴᱷᱟᱢᱳ ᱢᱮᱱᱟᱜᱼᱟ, ᱵᱟᱝ ᱵᱷᱟᱹᱞᱤ ᱢᱤᱫᱴᱮᱱ, ᱢᱟᱱᱮ ᱚᱱᱠᱟ ᱢᱟᱪᱮᱫ ᱢᱮᱱᱟᱜ ᱟᱠᱟᱫ ᱠᱚᱣᱟ, ᱡᱟᱦᱟᱸᱭ ᱛᱮᱦᱮᱧ ᱱᱚᱰᱮ ᱵᱚᱱ ᱟᱸᱡᱚᱢ ᱠᱮᱫᱮᱭᱟ, ᱱᱩᱭ ᱢᱟᱪᱮᱫ, ᱡᱟᱦᱟᱸᱭ ᱟᱵᱚᱨᱮᱱ ᱠᱟᱞᱤᱨᱟᱢ ᱵᱟᱹᱵᱩ, ᱛᱮᱦᱮᱧ ᱟᱵᱚ ᱥᱚᱢᱵᱷᱟᱵᱵᱚ, ᱢᱟᱱᱮ ᱱᱤᱛᱚᱜ ᱫᱚ ᱟᱹᱣᱨᱤ ᱚᱱᱠᱟ ᱠᱟᱣᱩᱱᱴᱤᱝ ᱠᱟᱛᱮ ᱟᱹᱣᱨᱤ ᱞᱮ ᱧᱟᱢᱟ, ᱛᱚ ᱥᱚᱢᱵᱷᱟᱵᱵᱚ ᱮᱠᱷᱚᱱ ᱟᱵᱚ ᱠᱟᱞᱤᱨᱟᱢ ᱵᱟᱹᱵᱩ ᱜᱮ, ᱢᱟᱱᱮ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱨᱮ ᱱᱤᱛᱚᱜ ᱫᱚ ᱯᱷᱟᱥᱴ ᱞᱮᱠᱟ, ᱦᱮᱸ, ᱯᱨᱚᱛᱷᱚᱢ ᱟᱵᱚ ᱵᱚᱱ, ᱢᱟᱱᱮ ᱪᱤᱱᱦᱟᱹᱣ ᱟᱠᱟᱫᱮᱭᱟ᱾ ᱟᱫᱚ ᱦᱟᱸᱜ ᱜᱟᱯᱟ ᱛᱮᱜᱮ ᱟᱵᱚᱣᱟᱜ 10, ᱢᱟᱱᱮ ᱮᱠᱵᱟᱨ ᱫᱚᱥᱚᱢ ᱥᱛᱷᱟᱱ ᱯᱚᱨᱡᱚᱱᱛᱚ ᱜᱤᱫᱽᱨᱟᱹᱣᱟᱜ ᱢᱟᱱᱮ ᱱᱟᱢᱵᱟᱨ ᱠᱟᱞᱮᱠᱴ ᱠᱟᱛᱮ ᱦᱟᱸᱜ ᱦᱤᱡᱩᱜᱼᱟ᱾ ᱟᱨ ᱚᱱᱟ ᱦᱟᱸᱜ ᱜᱟᱯᱟ ᱠᱚᱛᱮ ᱢᱤᱫᱴᱮᱱ ᱯᱷᱞᱟᱥᱚᱜᱼᱟ᱾ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱯᱟᱥᱴᱟ ᱥᱮᱱ ᱠᱷᱚᱱ ᱜᱮ ᱯᱷᱞᱟᱥᱟ᱾ ᱟᱫᱚ ᱱᱤᱛᱚᱜ ᱫᱚ ᱳᱭᱮᱥᱴ ᱵᱮᱝᱜᱚᱞ ᱨᱮ ᱱᱤᱛ ᱯᱚᱨᱡᱚᱱᱛᱚ ᱵᱳᱨᱰ ᱟᱹᱣᱨᱤ ᱧᱟᱢ ᱠᱷᱟᱹᱛᱤᱨ ᱛᱮ ᱛᱮᱦᱮᱧ ᱱᱚᱜᱼᱚ ᱱᱚᱝᱠᱟ ᱜᱮ, ᱢᱟᱱᱮ ᱛᱤᱱᱟᱹᱜ ᱜᱤᱫᱽᱨᱟᱹ ᱠᱚ ᱥᱚᱴᱷᱤᱠ ᱠᱚ ᱮᱢ ᱮᱫᱟ, ᱛᱤᱱᱟᱹᱜ ᱥᱠᱩᱞ ᱠᱷᱚᱱ ᱠᱚ ᱮᱢ ᱮᱫᱟ, ᱱᱚᱜᱼᱚ ᱱᱚᱣᱟ ᱮᱠᱴᱩ ᱟᱞᱮ ᱯᱚᱠᱠᱷᱮ, ᱢᱟᱱᱮ ᱡᱮᱦᱮᱛᱩ ᱵᱳᱨᱰ ᱠᱚ ᱵᱟᱲᱟᱭ ᱫᱟᱲᱮᱭᱟᱜᱼᱟ ᱛᱤᱱᱟᱹᱜ ᱠᱚ, ᱠᱤᱱᱛᱩ ᱚᱱᱟ ᱫᱚ ᱟᱞᱮ ᱫᱚ ᱢᱟᱱᱮ ᱚᱱᱠᱟᱱᱟᱜ ᱵᱟᱞᱮ, ᱢᱟᱱᱮ ᱵᱟᱲᱟᱭ ᱫᱟᱲᱮᱭᱟᱜ ᱠᱟᱱᱟ᱾ ᱟᱫᱚ ᱡᱩᱫᱤ ᱱᱚᱣᱟ ᱠᱚ ᱢᱩᱫᱽᱨᱮ ᱮᱠᱵᱟᱨᱮ ᱥᱮᱯᱟᱨᱮᱴ ᱥᱟᱱᱛᱟᱞᱤ ᱵᱳᱨᱰ ᱛᱟᱦᱮᱸ ᱠᱚᱜᱼᱟ, ᱛᱟᱦᱞᱮ ᱱᱚᱣᱟ ᱮᱠᱵᱟᱨ ᱯᱚᱨᱤᱥᱠᱟᱨ, ᱛᱮᱦᱮᱧ ᱪᱮᱫ ᱞᱮᱠᱟ ᱵᱷᱟᱵᱛᱮ, ᱢᱟᱱᱮ ᱮᱠᱵᱟᱨᱮ ᱳᱭᱮᱵᱥᱟᱭᱤᱴ ᱨᱮ ᱟᱵᱚ ᱥᱟᱱᱟᱢ ᱠᱤᱪᱷᱩ ᱵᱚᱱ ᱛᱚᱛᱛᱷᱚ ᱵᱚᱱ ᱧᱟᱢ ᱮᱫᱟ, ᱚᱱᱠᱟ ᱧᱟᱢ ᱠᱚᱜᱼᱟ᱾ ᱠᱤᱱᱛᱩ ᱱᱚᱜᱼᱚ ᱱᱚᱝᱠᱟᱱ ᱥᱤᱪᱩᱭᱮᱥᱚᱱ ᱠᱷᱮᱛᱨᱮ ᱟᱵᱚ ᱱᱤᱛ ᱯᱚᱨᱡᱚᱱᱛᱚ ᱚᱱᱠᱟᱱᱟᱜ ᱡᱟᱦᱟᱱᱟᱜ ᱢᱟᱱᱮ ᱥᱟᱱᱛᱟᱞᱤ ᱢᱤᱰᱤᱭᱟᱢ ᱢᱟᱱᱮ ᱚᱱᱠᱟᱱᱟᱜ ᱯᱟᱵᱽᱞᱤᱥ ᱟᱨ ᱥᱟᱶ ᱥᱟᱶᱛᱮ ᱟᱵᱚ ᱱᱚᱣᱟ ᱢᱤᱰᱤᱭᱟ ᱢᱟᱫᱽᱫᱷᱚᱢ ᱛᱮᱦᱚᱸ ᱡᱮ ᱳᱭᱮᱥᱴ ᱵᱮᱝᱜᱚᱞ ᱨᱮ ᱡᱟᱦᱟᱸ ᱚᱱᱠᱟᱱ ᱞᱟᱹᱴᱩ ᱢᱤᱰᱤᱭᱟ ᱢᱮᱱᱟᱜ ᱟᱠᱟᱫ ᱠᱚᱣᱟ, ᱚᱱᱠᱟ ᱥᱮ ᱵᱷᱟᱵᱛᱮ ᱟᱵᱚ ᱦᱚᱸ ᱵᱟᱠᱚ ᱯᱷᱞᱟᱥ ᱮᱫ ᱛᱟᱵᱚᱱᱟ ᱟᱵᱚᱣᱟᱜ ᱢᱤᱰᱤᱭᱟᱢ ᱫᱚ᱾ ᱟᱫᱚ ᱱᱚᱜᱼᱚ ᱱᱚᱣᱟ ᱦᱚᱛᱮᱡ ᱛᱮ ᱢᱤᱫᱴᱮᱱ ᱟᱠᱟ ᱨᱮᱠᱚ ᱢᱤᱫᱴᱮᱱ ᱫᱟᱨᱮ ᱞᱟᱛᱟᱨ ᱨᱮ ᱢᱟᱱᱮ ᱢᱤᱫᱴᱮᱱ ᱡᱩᱫᱤ ᱠᱟᱹᱴᱤᱡ ᱫᱟᱨᱮ ᱛᱟᱦᱮᱱᱟ, ᱚᱱᱟ ᱢᱤᱫᱴᱮᱱ ᱩᱢᱩᱞ ᱥᱮ ᱵᱤᱵᱷᱤᱱᱱᱚ ᱨᱚᱠᱚᱢ ᱥᱤᱛᱩᱝ ᱵᱟᱝ ᱧᱟᱢ ᱛᱮ ᱱᱚᱝᱠᱟᱱᱟᱜ ᱢᱤᱫᱴᱮᱱ ᱫᱟᱨᱮ ᱦᱟᱨᱟ ᱵᱩᱨᱩ ᱨᱮ ᱮᱴᱠᱮᱴᱚᱬᱮ ᱯᱟᱲᱟᱜ ᱠᱟᱱᱟ᱾ ᱡᱩᱫᱤ ᱱᱚᱣᱟ ᱵᱳᱨᱰ ᱧᱟᱢ ᱠᱚᱜᱼᱟ, ᱮᱱᱛᱮ ᱠᱷᱟᱱ ᱡᱟᱦᱟᱸ ᱛᱤᱱᱟᱹᱜ ᱟᱵᱚᱨᱮᱱ ᱯᱟᱹᱴᱷᱩᱣᱟᱹ ᱠᱚ ᱥᱟᱶ ᱥᱟᱶᱛᱮ ᱜᱟᱨᱡᱮᱱ ᱠᱚ ᱡᱟᱦᱟᱸ ᱛᱤᱱᱟᱹᱜ ᱚᱱᱠᱟ ᱱᱚᱣᱟ ᱞᱟᱹᱭ ᱛᱮᱠᱚ ᱢᱟᱱᱮ ᱠᱚ ᱟᱸᱫᱳᱲᱮᱜᱼᱟ ᱡᱮ ᱟᱵᱚ ᱥᱟᱱᱛᱟᱞᱤ ᱢᱤᱰᱤᱭᱟᱢ ᱯᱟᱲᱦᱟᱜ ᱫᱚᱨᱠᱟᱨ ᱢᱮᱱᱟᱜᱼᱟ ᱱᱤᱛᱚᱜ ᱚᱠᱛᱚ ᱨᱮ, ᱪᱮᱫᱟᱜ ᱥᱮ ᱡᱚᱛᱚ ᱟᱯᱚᱱ ᱟᱯᱚᱱ ᱵᱷᱟᱥᱟ ᱛᱮᱠᱚ ᱛᱮᱦᱮᱧ ᱚᱱᱮᱠ ᱞᱟᱦᱟᱭ ᱪᱟᱞᱟᱣ ᱮᱱᱟ ᱠᱚ᱾ ᱱᱤᱛᱚᱜ ᱟᱵᱚ ᱦᱚᱲᱟᱜ ᱛᱟᱭᱱᱚᱢ ᱛᱟᱭᱱᱚᱢ ᱛᱮ ᱥᱮᱱ ᱠᱟᱛᱮ ᱵᱚᱱ ᱧᱮᱞᱮᱜᱼᱟ ᱡᱮ ᱟᱵᱚ ᱢᱟᱱᱮ ᱛᱟᱭᱱᱚᱢ ᱨᱮᱜᱮ ᱵᱚᱱ ᱛᱟᱦᱮᱱᱟ᱾ ᱡᱩᱫᱤ ᱟᱵᱚᱣᱟᱜ ᱢᱤᱰᱤᱭᱟᱢ ᱛᱮᱵᱚᱱ ᱞᱟᱦᱟ ᱫᱟᱲᱮᱭᱟᱜ ᱠᱷᱟᱱ ᱵᱷᱚᱵᱤᱥᱥᱚᱛ ᱨᱮ ᱟᱵᱚ ᱦᱚᱸ ᱚᱱᱠᱟ ᱜᱮ ᱮᱴᱟᱜ ᱮᱴᱟᱜ ᱡᱟᱦᱟᱸ ᱛᱤᱱᱟᱹᱜ ᱟᱵᱚ ᱵᱚᱱ ᱧᱮᱞᱟ, ᱡᱟᱦᱟᱸ ᱛᱤᱱᱟᱹᱜ ᱵᱷᱟᱨᱚᱛ ᱵᱚᱨᱥᱚ ᱨᱮ ᱚᱱᱠᱟ ᱢᱟᱱᱮ ᱞᱟᱹᱴᱩ ᱦᱟᱨᱟ ᱵᱩᱨᱩ ᱯᱟᱹᱨᱥᱤ, ᱚᱱᱠᱟ ᱜᱮ ᱟᱵᱚᱣᱟᱜ ᱫᱟᱲ ᱢᱟᱠᱟᱲᱚᱜᱼᱟ ᱢᱤᱫ ᱫᱤᱱ᱾ ᱱᱚᱣᱟ ᱟᱥ ᱠᱩᱠᱢᱩ ᱛᱮ ᱜᱮ ᱛᱮᱦᱮᱧ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱠᱚᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱱᱩᱠᱩ ᱠᱚ ᱟᱹᱰᱤ ᱡᱳᱨ ᱠᱚ ᱠᱷᱟᱴᱟᱜ ᱠᱟᱱᱟ᱾ ᱚᱱᱟ ᱨᱮᱱᱟᱜ ᱜᱮ ᱚᱨᱡᱚ ᱛᱮᱦᱮᱧ ᱟᱵᱚ ᱯᱨᱟᱭ ᱟᱵᱚ ᱵᱚᱱ ᱧᱮᱞᱟ 500 ᱪᱮᱛᱟᱱ ᱜᱤᱫᱽᱨᱟᱹ ᱢᱟᱫᱽᱫᱷᱚᱢᱤᱠ ᱮᱢ ᱠᱮᱫ ᱛᱟᱵᱚᱱᱟ ᱠᱚ᱾ ᱮᱠᱟᱞ, ᱤᱧ ᱱᱤᱛᱚᱜ ᱠᱩᱠᱞᱤᱧ ᱫᱚᱦᱚᱭᱟ ᱜᱳᱵᱤᱱᱫᱚ ᱢᱟᱱᱰᱤ ᱜᱚᱢᱠᱮ ᱴᱷᱮᱱ᱾ ᱜᱚᱢᱠᱮ, ᱟᱹᱵᱤᱱ ᱡᱟᱦᱟᱸ ᱥᱠᱩᱞ ᱨᱮᱱ ᱢᱟᱪᱮᱫ ᱠᱟᱱᱟ ᱵᱤᱱ, ᱱᱚᱣᱟ ᱜᱚᱲ ᱨᱟᱭᱯᱩᱨ ᱦᱟᱭ ᱥᱠᱩᱞ ᱨᱮ, ᱱᱚᱰᱮ ᱨᱮᱱ ᱜᱮ ᱯᱟᱹᱴᱷᱩᱣᱟᱹ ᱜᱤᱫᱽᱨᱟᱹ ᱠᱟᱞᱤᱨᱟᱢ ᱢᱩᱨᱢᱩ, ᱩᱱᱤ ᱯᱩᱭᱞᱩ ᱴᱷᱟᱶ ᱮ ᱦᱟᱢᱮᱴ ᱠᱮᱫᱟ, ᱪᱮᱫ ᱞᱮᱠᱟ ᱟᱹᱭᱠᱟᱹᱣ? ᱡᱚᱦᱟᱨ ᱜᱮ᱾ ᱦᱮᱸ, ᱟᱹᱰᱤ ᱟᱹᱰᱤ ᱨᱟᱹᱥᱠᱟᱹ, ᱟᱹᱰᱤ ᱵᱷᱟᱹᱜᱤ ᱵᱩᱡᱷᱟᱹᱜ ᱠᱟᱱᱟ ᱡᱮ ᱛᱮᱦᱮᱧ ᱟᱞᱮᱭᱟᱜ ᱜᱚᱲ ᱨᱟᱭᱯᱩᱨ ᱦᱟᱭ ᱥᱠᱩᱞ ᱠᱷᱚᱱ ᱟᱞᱮᱨᱮᱱ ᱜᱚᱢᱠᱮ, ᱠᱟᱹᱴᱤᱡ ᱤᱧ ᱛᱷᱤᱨ ᱢᱮᱭᱟ ᱜᱚᱢᱠᱮ᱾ ᱱᱤᱭᱟᱹ ᱢᱩᱫᱽ ᱨᱮᱜᱮ ᱟᱞᱮ ᱥᱟᱶ ᱞᱟᱭᱤᱵᱷ ᱡᱚᱯᱲᱟᱣ ᱢᱮᱱᱟᱭᱟ ᱡᱟᱦᱟᱸᱭ ᱯᱩᱭᱞᱩ ᱴᱷᱟᱶ ᱮ ᱦᱟᱢᱮᱴ ᱟᱠᱟᱫᱟ, ᱠᱟᱞᱤᱨᱟᱢ ᱢᱩᱨᱢᱩ᱾ ᱠᱟᱞᱤᱨᱟᱢ, ᱡᱚᱦᱟᱨ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱡᱚᱦᱟᱨ ᱜᱮ᱾ ᱯᱩᱭᱞᱩ ᱨᱮᱜᱮ ᱠᱚᱝᱜᱨᱮᱪᱩᱞᱮᱥᱚᱱᱥ ᱱᱩᱱᱟᱹᱜ ᱵᱷᱟᱹᱜᱤ ᱚᱨᱡᱚ ᱞᱟᱹᱜᱤᱫ ᱛᱮ᱾ ᱤᱧ ᱵᱟᱹᱧ ᱟᱥᱟ ᱞᱮᱱᱟ ᱡᱮ ᱤᱧ ᱱᱩᱱᱟᱹᱜ ᱱᱟᱢᱵᱟᱨᱤᱧ ᱧᱟᱢᱟ ᱢᱮᱱᱛᱮ᱾ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱱᱩᱱᱟᱹᱜ ᱱᱟᱢᱵᱟᱨᱤᱧ ᱧᱟᱢ ᱟᱠᱟᱫᱟ ᱤᱧ᱾ ᱮᱠᱟᱞ, ᱟᱢ ᱥᱟᱶᱨᱮ ᱛᱟᱦᱮᱱ ᱢᱮ, ᱟᱹᱰᱤ ᱟᱭᱢᱟ ᱠᱩᱠᱞᱤ ᱢᱮᱱᱟᱜᱼᱟ, ᱨᱚᱯᱚᱲ ᱦᱩᱭᱩᱜᱼᱟ᱾ ᱜᱳᱵᱤᱱᱫᱚ ᱜᱚᱢᱠᱮ, ᱡᱟᱦᱟᱸᱢ ᱞᱟᱹᱭᱮᱫ ᱛᱟᱦᱮᱸ ᱟᱢ᱾ ᱟᱪᱪᱷᱟ᱾ ᱛᱮᱦᱮᱧ ᱟᱞᱮ ᱜᱚᱲ ᱨᱟᱭᱯᱩᱨ ᱦᱟᱭ ᱥᱠᱩᱞ ᱠᱷᱚᱱ ᱟᱞᱮᱨᱮᱱ ᱯᱟᱹᱴᱷᱩᱣᱟᱹ ᱠᱟᱞᱤᱨᱟᱢ ᱢᱩᱨᱢᱩ ᱱᱚᱝᱠᱟ ᱢᱤᱫᱴᱮᱱ ᱚᱨᱡᱚᱭ ᱦᱟᱢᱮᱴ ᱟᱠᱟᱫᱟ᱾ ᱱᱚᱣᱟ ᱟᱹᱰᱤ ᱨᱟᱹᱥᱠᱟᱹ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ, ᱥᱟᱱᱟᱢ ᱢᱟᱪᱮᱫ ᱢᱟᱪᱮᱛᱟᱹᱱᱤ ᱠᱚ ᱟᱞᱮᱭᱟᱜ ᱤᱛᱩᱱ ᱟᱥᱲᱟ ᱨᱮᱱ᱾ ᱠᱟᱞᱤᱨᱟᱢ ᱴᱷᱮᱱ ᱱᱤᱛᱚᱜ ᱤᱧ ᱠᱩᱠᱞᱤᱧ ᱫᱚᱦᱚᱭᱟ, ᱱᱚᱜᱼᱚᱭ ᱱᱩᱱᱟᱹᱜ ᱵᱷᱟᱹᱜᱤ ᱚᱨᱡᱚ ᱟᱢ ᱦᱟᱢᱮᱴ ᱠᱮᱜᱼᱟᱢ, ᱞᱟᱦᱟ ᱠᱷᱚᱱ ᱜᱮ ᱮᱠᱥᱯᱮᱠᱴᱮᱥᱚᱱ ᱛᱟᱦᱮᱸ ᱠᱟᱱ ᱛᱟᱢᱟ? ᱦᱮᱸ, ᱤᱧ ᱠᱞᱟᱥ ᱨᱮᱱ ᱴᱤᱪᱟᱨ ᱠᱚᱠᱚ ᱢᱳᱴᱤᱵᱷᱮᱥᱚᱱ ᱠᱚ ᱮᱢᱟᱫᱤᱧ ᱛᱟᱦᱮᱸᱫ ᱡᱮ ᱟᱢ ᱢᱤᱫᱴᱮᱱ ᱵᱷᱟᱹᱜᱤ ᱨᱮᱡᱟᱞᱴ ᱠᱚᱨᱟᱣ ᱠᱟᱛᱮ ᱤᱛᱩᱱ ᱟᱥᱲᱟ ᱨᱮᱱᱟᱜ ᱧᱩᱛᱩᱢ ᱫᱚᱦᱚᱭ ᱢᱮ, ᱠᱟᱨᱚᱱ ᱡᱮ ᱟᱵᱚ ᱤᱛᱩᱱ ᱟᱥᱲᱟ ᱨᱮᱫᱚ ᱩᱱᱟᱹᱜ ᱥᱟᱭᱮᱱᱥ ᱨᱮᱱ ᱴᱤᱪᱟᱨ ᱠᱚ ᱵᱟᱹᱱᱩᱜ ᱠᱚᱣᱟ ᱡᱮ, ᱟᱨ ᱠᱞᱟᱥᱨᱩᱢ ᱠᱚ ᱩᱱᱟᱹᱜ ᱵᱷᱟᱜᱮ ᱵᱟᱹᱱᱩᱜᱼᱟ᱾ ᱟᱢ ᱨᱮᱡᱟᱞᱴ ᱞᱮᱠᱷᱟᱱᱮᱢ ᱦᱚᱭᱛᱳ ᱱᱚᱣᱟ ᱟᱵᱚᱣᱟᱜ ᱤᱛᱩᱱ ᱟᱥᱲᱟ ᱪᱮᱛᱟᱱ ᱥᱚᱨᱠᱟᱨ ᱡᱟᱦᱟᱱᱟᱜ ᱠᱚᱭᱚᱜ ᱱᱚᱯᱚᱲ ᱟᱵᱚᱱᱟᱭ᱾ ᱟᱢᱟᱜ ᱯᱷᱮᱵᱟᱨᱤᱴ ᱥᱟᱵᱡᱮᱠᱴ ᱪᱮᱫ? Life science. ᱚᱲᱟᱜ ᱨᱮᱱ ᱦᱚᱲ ᱠᱚᱣᱟᱜ ᱛᱤᱱᱟᱹᱜ ᱜᱟᱱ ᱜᱚᱲᱚᱢ ᱧᱟᱢ ᱟᱠᱟᱫᱼᱟ, ᱢᱟᱪᱮᱫ ᱠᱚᱣᱟᱜ ᱛᱤᱱᱟᱹᱜ ᱜᱟᱱ ᱜᱚᱲᱚᱢ ᱧᱟᱢ ᱟᱠᱟᱫᱼᱟ, ᱥᱮ ᱱᱚᱜᱼᱚᱭ ᱛᱮᱦᱮᱧ ᱡᱟᱦᱟᱸ ᱚᱨᱡᱚ ᱟᱢᱮᱢ ᱦᱟᱢᱮᱴ ᱠᱮᱜᱼᱟ, ᱱᱚᱣᱟ ᱛᱟᱭᱚᱢ ᱨᱮ ᱚᱠᱚᱭ ᱠᱚᱣᱟᱜ ᱚᱵᱚᱫᱟᱱ ᱢᱮᱱᱟᱜᱼᱟ ᱡᱷᱚᱛᱚ ᱠᱷᱚᱱ ᱡᱟᱹᱥᱛᱤ? ᱠᱞᱟᱥ ᱨᱮᱱ ᱜᱚᱢᱠᱮ ᱠᱚᱣᱟᱜ ᱦᱚᱸ ᱢᱮᱱᱟᱜᱼᱟ, ᱟᱨ ᱴᱤᱭᱩᱥᱚᱱ ᱢᱟᱥᱴᱟᱨ ᱠᱚ ᱢᱮᱱᱟᱜᱼᱟ, ᱟᱨ ᱜᱚᱲᱚ ᱮᱢ ᱠᱟᱣᱫᱤᱧᱟ ᱟᱞᱮ ᱟᱛᱳ ᱨᱤᱱᱤᱡ ᱯᱨᱟᱭᱢᱟᱨᱤ ᱤᱛᱩᱱ ᱟᱥᱲᱟ ᱨᱤᱱᱤᱡ ᱦᱮᱰ ᱥᱮᱨ, ᱚᱱᱟ ᱵᱮᱜᱚᱨ ᱠᱞᱟᱥ ᱨᱮᱱ ᱴᱤᱪᱟᱨ ᱠᱚᱦᱚᱸ ᱟᱹᱰᱤ ᱟᱭᱢᱟ ᱜᱚᱲᱚ ᱠᱚ ᱮᱢ ᱠᱟᱣᱫᱤᱧᱟ, ᱟᱨ ᱴᱤᱭᱩᱥᱚᱱ ᱜᱚᱢᱠᱮ ᱠᱚᱦᱚᱸ ᱟᱭᱢᱟ ᱜᱮ ᱜᱚᱲᱚ ᱠᱚ ᱮᱢ ᱠᱟᱣᱫᱤᱧᱟ ᱠᱚ᱾ ᱟᱨ ᱦᱳᱥᱴᱮᱞ ᱥᱮᱫ ᱠᱷᱚᱱᱟᱜ ᱦᱚᱸ᱾ ᱛᱤᱱᱟᱹᱜ ᱜᱷᱟᱹᱲᱤᱡ ᱮᱢ ᱯᱟᱲᱦᱟᱜ ᱛᱟᱦᱮᱸᱜᱼᱟ ᱫᱤᱱ ᱨᱮ? ᱤᱧ ᱫᱚ ᱦᱳᱥᱴᱮᱞ ᱨᱮ ᱛᱟᱦᱮᱸ ᱠᱟᱛᱮ ᱤᱧ ᱯᱟᱲᱦᱟᱜ ᱛᱟᱦᱮᱸᱫ, ᱡᱮ ᱮᱢᱱᱤ ᱥᱚᱢᱚᱭ ᱤᱧ ᱨᱮᱱ ᱜᱟᱛᱮ ᱠᱚᱠᱚ ᱛᱟᱦᱮᱱ ᱛᱟᱦᱮᱸᱜᱼᱟ, ᱡᱮ ᱤᱧ ᱫᱚ ᱡᱚᱠᱷᱚᱱ ᱫᱟᱠᱟ ᱡᱚᱢ ᱢᱩᱪᱟᱹᱫ ᱮᱱᱟ ᱧᱤᱫᱟᱹ ᱵᱮᱲᱟ, ᱟᱨ ᱧᱤᱫᱟᱹ ᱵᱮᱲᱟ ᱯᱟᱲᱦᱟᱜ ᱤᱧ ᱫᱩᱲᱩᱵ ᱛᱟᱦᱮᱸᱫ᱾ ᱱᱤᱛᱚᱜ ᱤᱧ ᱟᱵᱟᱨ ᱥᱮᱱᱚᱜ ᱤᱧ ᱥᱚᱛᱨᱩᱜᱷᱚᱱ ᱜᱚᱢᱠᱮ ᱴᱷᱮᱱ᱾ ᱜᱚᱢᱠᱮ, ᱱᱚᱜᱼᱚᱭ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱱᱚᱜᱼᱚᱭ ᱱᱚᱝᱠᱟ ᱠᱚ ᱨᱟᱠᱟᱵ ᱦᱤᱡᱩᱜ ᱠᱟᱱᱟ, ᱱᱩᱱᱟᱹᱜ ᱵᱷᱟᱹᱜᱤ ᱚᱨᱡᱚ ᱠᱚ ᱧᱟᱢᱮᱜᱼᱟ, ᱪᱮᱫ ᱪᱮᱫ ᱡᱟᱸᱜᱮ ᱫᱟᱨᱟᱢ ᱦᱤᱡᱩᱜ ᱠᱟᱱᱟ ᱱᱩᱠᱩ ᱜᱤᱫᱽᱨᱟᱹᱣᱟᱜ ᱱᱚᱜᱼᱚᱭ ᱢᱟᱲᱟᱝ ᱥᱮᱱ ᱞᱟᱦᱟ ᱪᱟᱞᱟᱜ ᱰᱟᱦᱟᱨ ᱨᱮ? ᱦᱮᱸ, ᱱᱚᱜᱼᱚᱭ ᱱᱩᱭ ᱠᱟᱞᱤᱨᱟᱢ ᱢᱩᱨᱢᱩ ᱵᱟᱹᱵᱩ ᱡᱟᱦᱟᱸᱭ ᱨᱚᱲ ᱠᱮᱫ ᱫᱚ, ᱥᱮ ᱯᱷᱮᱥᱵᱩᱠ ᱠᱚᱨᱮ ᱡᱟᱦᱟᱸᱭ ᱟᱸᱡᱚᱢ ᱠᱮᱫ ᱛᱟᱭᱟ, ᱢᱟᱱᱮ ᱱᱚᱜᱼᱚᱭ ᱡᱮ 632 ᱱᱟᱢᱵᱟᱨ ᱮ ᱧᱟᱢ ᱠᱟᱜᱼᱟ, ᱱᱚᱣᱟ ᱧᱟᱢ ᱯᱮᱪᱷᱚᱱ ᱨᱮ ᱢᱟᱱᱮ ᱟᱭᱟᱜ ᱪᱮᱥᱴᱟ ᱥᱟᱶ ᱥᱟᱶᱛᱮ ᱟᱡ ᱨᱮᱱ ᱯᱟᱥᱟᱯᱟᱥᱤ, ᱢᱟᱱᱮ ᱡᱟᱦᱟᱸᱭ ᱯᱩᱭᱞᱟᱹ ᱟᱡ ᱯᱨᱟᱭᱢᱟᱨᱤ ᱢᱟᱪᱮᱫ ᱠᱷᱚᱱ ᱮᱦᱚᱵ ᱠᱟᱛᱮ ᱥᱟᱱᱟᱢ ᱞᱮᱠᱟᱱ ᱜᱚᱢᱠᱮ ᱠᱚ ᱩᱱᱤ ᱠᱚ ᱥᱟᱯᱳᱨᱴ ᱟᱠᱟᱫᱮᱭᱟ᱾ ᱮᱱᱛᱮ ᱨᱮᱦᱚᱸ ᱡᱟᱠ, ᱢᱟᱱᱮ ᱚᱱᱟ ᱠᱩᱠᱞᱤ ᱛᱟᱞᱟᱨᱮ ᱢᱤᱫᱴᱮᱱ ᱠᱷᱟᱢᱛᱤᱧ ᱧᱮᱞ ᱟᱠᱟᱫᱟ, ᱡᱮ ᱠᱤᱪᱷᱩ ᱠᱤᱪᱷᱩ ᱟᱵᱚ, ᱢᱟᱱᱮ ᱟᱵᱚ ᱥᱟᱱᱛᱟᱲᱤ ᱢᱟᱪᱮᱫ ᱵᱮᱜᱚᱨ ᱦᱚᱸ ᱵᱟᱝᱞᱟ ᱢᱟᱪᱮᱫ ᱥᱟᱶ ᱥᱟᱶ ᱡᱚᱯᱲᱟᱣ ᱠᱟᱛᱮᱫ ᱦᱚᱸ, ᱢᱟᱱᱮ ᱚᱱᱟ ᱴᱨᱟᱱᱥᱞᱮᱴ ᱠᱟᱛᱮᱫ ᱩᱱᱤ ᱥᱟᱱᱛᱟᱲᱤ ᱢᱟᱫᱽᱫᱷᱚᱢᱮ ᱮᱢ ᱟᱠᱟᱫᱟ, ᱛᱚᱵᱮ ᱡᱮ ᱛᱤᱦᱤᱧ ᱱᱚᱣᱟ ᱡᱟᱭᱜᱟ ᱨᱮ ᱯᱳᱸᱣᱪᱷᱟᱣ ᱟᱠᱟᱱᱟ᱾ ᱛᱟᱦᱞᱮ ᱮᱠᱷᱚᱱᱳ ᱟᱵᱚᱣᱟᱜ ᱠᱷᱟᱢᱛᱤ ᱢᱮᱱᱟᱜᱼᱟ, ᱢᱟᱱᱮ ᱱᱚᱣᱟ ᱢᱟ ᱢᱮᱱᱟᱜ ᱜᱮ, ᱱᱚᱜᱼᱚᱭ ᱡᱮ ᱢᱟᱱᱮ ᱥᱟᱭᱮᱱᱥ ᱨᱮᱱ ᱢᱟᱱᱮ ᱯᱨᱟᱭ ᱡᱟᱭᱜᱟ ᱥᱩᱫᱷᱩ ᱚᱱᱟ ᱜᱚᱲᱨᱟᱭᱯᱩᱨ ᱦᱟᱭ ᱥᱠᱩᱞ ᱵᱟᱝ, ᱡᱟᱦᱟᱸ ᱛᱤᱱᱟᱹᱜ ᱟᱵᱚᱣᱟᱜ 45ᱴᱤ ᱪᱮᱛᱟᱱ ᱟᱵᱚ ᱡᱟᱦᱟᱸ ᱛᱤᱱᱟᱹᱜ ᱢᱟᱫᱽᱫᱷᱚᱢᱤᱠ ᱥᱠᱩᱞ ᱢᱮᱱᱟᱜᱼᱟ, ᱯᱨᱚᱛᱛᱮᱠᱴᱤ ᱥᱠᱩᱞ ᱨᱮᱜᱮ ᱢᱟᱱᱮ ᱟᱵᱚᱣᱟᱜ ᱥᱟᱭᱮᱱᱥ ᱨᱮᱱᱟᱜ ᱢᱟᱱᱮ ᱮᱠᱵᱟᱨᱮ ᱢᱤᱫᱴᱮᱱ ᱚᱱᱠᱟᱱᱟᱜ ᱯᱚᱨᱤᱠᱟᱴᱷᱟᱢᱳ ᱵᱟᱹᱱᱩᱜᱼᱟ᱾ ᱠᱳᱱᱳ ᱠᱳᱱᱳ ᱟᱵᱚ ᱟᱨᱴᱥ ᱨᱮᱱ ᱢᱟᱱᱮ ᱢᱟᱪᱮᱫ ᱠᱚᱠᱚ ᱩᱱᱠᱩ ᱠᱚ ᱚᱱᱟ ᱠᱚ ᱯᱟᱲᱦᱟᱣ ᱠᱟᱛᱮᱫ ᱩᱱᱠᱩ ᱟᱵᱚᱨᱮᱱ ᱵᱟᱹᱵᱩ ᱢᱟᱹᱭ ᱛᱟᱠᱚ ᱠᱚ ᱢᱟᱱᱮ ᱪᱮᱫ ᱟᱠᱚ ᱠᱟᱱᱟ᱾ ᱟᱫᱚ ᱱᱚᱜᱼᱚ ᱱᱚᱝᱠᱟᱱ ᱯᱚᱨᱤᱥᱛᱷᱤᱛᱤ ᱨᱮ ᱟᱵᱚ ᱱᱚᱜᱼᱚ ᱱᱚᱝᱠᱟ ᱱᱤᱛᱚᱜ 2025 ᱟᱵᱚ ᱵᱚᱱ ᱱᱚᱰᱮ ᱚᱞᱪᱤᱠᱤ ᱥᱟᱭ ᱥᱮᱨᱢᱟ ᱵᱚᱱ ᱢᱟᱱᱟᱣᱮᱜᱼᱟ᱾ ᱟᱨ ᱱᱚᱣᱟ ᱳᱭᱮᱥᱴ ᱵᱮᱝᱜᱚᱞ ᱥᱟᱱᱛᱟᱞᱤ ᱢᱟᱫᱽᱫᱷᱚᱢ ᱛᱮ ᱡᱟᱦᱟᱸ ᱛᱤᱱᱟᱹᱜ ᱱᱚᱜᱼᱚᱭ ᱦᱟᱸᱜ ᱢᱟᱫᱽᱫᱷᱚᱢᱤᱠ ᱠᱚ ᱮᱢ ᱠᱮᱫᱟ, ᱱᱚᱜᱼᱚᱭ ᱦᱟᱸᱜ ᱦᱤᱡᱩᱜ ᱠᱟᱱ 7 ᱛᱟᱹᱨᱤᱠᱷ ᱟᱵᱚᱣᱟᱜ ᱩᱪᱪᱚ ᱢᱟᱫᱽᱫᱷᱚᱢᱤᱠ ᱨᱮᱡᱟᱞᱴ ᱦᱩᱭᱩᱜᱼᱟ, ᱚᱱᱟ ᱨᱮᱦᱚᱸ ᱥᱟᱱᱛᱟᱞᱤ ᱢᱤᱰᱤᱭᱟᱢ ᱢᱮᱱᱟᱜ ᱠᱚᱣᱟ᱾ ᱯᱨᱚᱛᱛᱮᱠᱴᱤ ᱨᱮᱜᱮ ᱟᱵᱚ ᱢᱟᱫᱽᱫᱷᱚᱢᱤᱠ ᱥᱮ HS ᱨᱮ ᱢᱟᱱᱮ ᱚᱱᱠᱟᱱ ᱯᱚᱨᱤᱠᱟᱴᱷᱟᱢᱳ ᱚᱵᱷᱟᱵ ᱛᱟᱦᱮᱸ ᱠᱟᱛᱮ ᱨᱮᱦᱚᱸ ᱛᱮᱦᱮᱧ ᱟᱵᱚᱨᱮᱱ ᱠᱟᱞᱤᱨᱟᱢ ᱢᱩᱨᱢᱩ ᱵᱟᱹᱵᱩ ᱛᱮᱦᱮᱧ ᱱᱩᱱᱟᱹᱜ ᱵᱷᱟᱞᱤ ᱨᱮᱡᱟᱞᱴ ᱟᱠᱟᱫᱟ, ᱱᱚᱣᱟ ᱢᱟᱱᱮ ᱟᱹᱰᱤ ᱟᱹᱰᱤ ᱥᱟᱨᱦᱟᱣ ᱡᱳᱜᱽᱜᱚ ᱠᱟᱱᱟ᱾ ᱠᱟᱨᱚᱱ ᱯᱨᱚᱛᱛᱮᱠᱴᱤ ᱡᱟᱭᱜᱟ, ᱱᱚᱣᱟ ᱟᱞᱮ ᱯᱩᱨᱩᱞᱤᱭᱟᱹ ᱡᱮᱞᱟ ᱦᱚᱸ ᱧᱮᱞ ᱦᱩᱭ ᱠᱟᱱᱟ, ᱱᱚᱣᱟ ᱯᱨᱚᱛᱛᱮᱠᱴᱤ ᱡᱟᱭᱜᱟ ᱨᱮᱜᱮ ᱢᱟᱱᱮ ᱱᱚᱰᱮ ᱫᱚ ᱥᱩᱫᱷᱩ ᱯᱮᱨᱟ ᱴᱤᱪᱟᱨ ᱜᱮ ᱢᱮᱱᱟᱜ ᱟᱠᱟᱫ ᱠᱚᱣᱟ᱾ ᱯᱮᱨᱟ ᱴᱤᱪᱟᱨ ᱢᱟᱫᱽᱫᱷᱚᱢ ᱛᱮᱜᱮ ᱛᱮᱦᱮᱧ ᱱᱚᱣᱟ ᱢᱟᱱᱮ ᱯᱩᱨᱩᱞᱤᱭᱟᱹ ᱡᱮᱞᱟ ᱦᱚᱸ ᱚᱱᱟ ᱵᱷᱟᱹᱞᱤ ᱠᱚ ᱨᱮᱡᱟᱞᱴ ᱟᱠᱟᱫᱼᱟ᱾ ᱛᱟᱦᱞᱮ ᱢᱟᱱᱮ ᱱᱚᱜᱼᱚᱭ ᱡᱮ ᱠᱟᱹᱠᱤ ᱮᱸᱜᱟᱛ ᱞᱮᱠᱟ ᱱᱤᱛᱚᱜ ᱦᱚᱸ ᱢᱟᱱᱮ ᱱᱚᱣᱟ ᱳᱭᱮᱥᱴ ᱵᱮᱝᱜᱚᱞ ᱥᱚᱨᱠᱟᱨ ᱢᱟᱱᱮ ᱢᱤᱫᱴᱮᱱ ᱵᱮᱵᱚᱦᱟᱨ ᱢᱮᱱᱟᱜ ᱦᱚᱛᱮᱡ ᱛᱮ ᱟᱵᱚ ᱚᱱᱟ ᱡᱟᱭᱜᱟ ᱨᱮ ᱵᱟᱵᱚᱱ ᱞᱟᱦᱟ ᱫᱟᱲᱮᱭᱟᱜ ᱠᱟᱱᱟ᱾ ᱟᱵᱚ ᱡᱮ ᱦᱤᱞᱳᱜ ᱮᱠᱵᱟᱨᱮ ᱡᱮᱢᱚᱱ ᱱᱤᱛᱚᱜ ᱵᱟᱝᱞᱟ ᱢᱮᱱᱟᱜᱼᱟ, ᱚᱱᱠᱟᱜᱮ ᱩᱨᱫᱩ ᱢᱮᱱᱟᱜᱼᱟ, ᱱᱚᱜᱼᱚ ᱱᱚᱝᱠᱟ ᱜᱮ ᱡᱩᱫᱤ ᱟᱵᱚ ᱡᱮ ᱦᱤᱞᱳᱜ ᱥᱟᱱᱛᱟᱞᱤ ᱢᱤᱰᱤᱭᱟᱢ ᱦᱩᱭᱩᱜᱼᱟ, ᱱᱤᱥᱪᱚᱭ ᱛᱮᱦᱮᱧ ᱡᱟᱦᱟᱸᱭ ᱟᱵᱚᱨᱮᱱ ᱠᱟᱞᱤᱨᱟᱢ ᱵᱟᱹᱵᱩ 632 ᱮ ᱧᱟᱢ ᱟᱠᱟᱫᱟ, ᱱᱩᱭ ᱡᱩᱫᱤ ᱚᱱᱠᱟᱱ ᱢᱟᱱᱮ ᱚᱱᱟ ᱯᱚᱨᱡᱟᱭ ᱨᱮᱭ ᱯᱟᱲᱟᱣ ᱠᱚᱜᱼᱟ, ᱛᱮᱦᱮᱧ ᱟᱵᱚ ᱠᱚᱢ ᱥᱮ ᱠᱚᱢ ᱟᱵᱚ ᱢᱟᱱᱮ ᱡᱟᱦᱟᱸ ᱛᱤᱱᱟᱹᱜ ᱵᱚᱱ ᱧᱮᱞᱮᱫ ᱠᱚ, 1 ᱠᱷᱚᱱ 10 ᱚᱵᱫᱤ ᱡᱟᱦᱟᱸ ᱴᱚᱯ 10, ᱚᱱᱟ ᱟᱵᱚ ᱳᱭᱮᱥᱴ ᱵᱮᱝᱜᱚᱞ ᱵᱳᱨᱰ ᱵᱷᱤᱛᱤᱨ ᱨᱮ ᱯᱟᱲᱟᱣ ᱠᱚᱜᱼᱟ᱾ ᱱᱚᱣᱟ ᱢᱟᱱᱮ ᱱᱤᱝᱠᱟᱱ ᱦᱚᱲᱟᱜ ᱯᱟᱹᱛᱭᱟᱹᱣ, ᱢᱚᱱᱮ ᱯᱟᱹᱛᱭᱟᱹᱣ᱾ ᱩᱱᱤᱭᱟᱜ ᱡᱟᱦᱟᱸ ᱡᱮᱫ ᱛᱟᱞᱟᱛᱮ ᱛᱮᱦᱮᱧ ᱱᱚᱣᱟ ᱩᱱᱟᱹᱜ ᱯᱚᱨᱤᱠᱟᱴᱷᱟᱢᱳ ᱚᱵᱷᱟᱵ ᱛᱟᱞᱟ ᱛᱮᱦᱚᱸ ᱩᱱᱤ 632 ᱮ ᱧᱟᱢ ᱟᱠᱟᱫᱟ᱾ ᱮᱠᱟᱞ, ᱟᱹᱰᱤ ᱫᱟᱢᱟᱱᱟᱜ ᱠᱟᱛᱷᱟ ᱵᱤᱱ ᱞᱟᱹᱭ ᱠᱮᱜᱼᱟ ᱜᱚᱢᱠᱮ, ᱯᱚᱨᱤᱠᱟᱴᱷᱟᱢᱳ ᱚᱵᱷᱟᱵ᱾ ᱤᱧ ᱱᱤᱛᱚᱜ ᱟᱵᱟᱨ ᱠᱩᱠᱞᱤᱧ ᱫᱚᱦᱚᱭᱟ ᱠᱟᱞᱤᱨᱟᱢ ᱴᱷᱮᱱ᱾ ᱱᱚᱜᱼᱚᱭ ᱡᱟᱦᱟᱸ ᱟᱢ ᱛᱮᱦᱮᱧ ᱚᱨᱡᱚᱢ ᱧᱟᱢ ᱟᱠᱟᱫ, ᱱᱚᱣᱟ ᱯᱮᱪᱷᱚᱱ ᱨᱮ, ᱛᱟᱭᱚᱢ ᱨᱮ ᱵᱩᱡᱷᱟᱹᱣ ᱜᱟᱱᱚᱜ ᱠᱟᱱᱟ ᱟᱹᱰᱤ ᱡᱟᱹᱥᱛᱤ ᱦᱟᱨᱰ ᱣᱟᱨᱠ ᱢᱮᱱᱟᱜᱼᱟ᱾ ᱟᱢ ᱪᱮᱫ ᱪᱮᱫ ᱮᱴᱠᱮᱴᱚᱬᱮᱢ ᱯᱷᱮᱥ ᱟᱠᱟᱫᱼᱟ ᱱᱤᱱᱟᱹᱜ ᱫᱷᱟᱹᱵᱤᱡ ᱛᱮ? ᱤᱧ ᱯᱷᱮᱥ ᱠᱟᱫᱟ ᱡᱮ ᱟᱞᱮ ᱤᱛᱩᱱ ᱟᱥᱲᱟ ᱨᱮ ᱠᱞᱟᱥᱨᱩᱢ ᱵᱷᱟᱜᱮ ᱵᱟᱝ ᱛᱟᱦᱮᱸ ᱠᱟᱱᱟ, ᱡᱮ ᱦᱟᱸᱰᱮ ᱱᱟᱰᱮ ᱪᱟᱞᱟᱣ ᱠᱟᱛᱮ ᱠᱞᱟᱥ ᱦᱩᱭ ᱠᱟᱱ ᱛᱟᱞᱮᱭᱟ᱾ ᱤᱱᱟᱹ ᱵᱮᱜᱚᱨ ᱢᱟᱪᱮᱫ ᱠᱚ ᱥᱟᱭᱮᱱᱥ ᱨᱮᱱ ᱵᱟᱠᱚ ᱛᱟᱦᱮᱸ ᱠᱟᱱᱟ᱾ ᱜᱳᱵᱤᱱᱫᱚ ᱜᱚᱢᱠᱮ ᱜᱮ ᱞᱟᱭᱤᱯᱷ ᱥᱟᱭᱮᱱᱥ ᱡᱟᱦᱟᱸ ᱛᱤᱱᱟᱹᱜ ᱜᱮ ᱜᱚᱲᱚ ᱮᱢ ᱠᱟᱜ ᱞᱮᱭᱟᱭ᱾ ᱚᱱᱟ ᱵᱮᱜᱚᱨ ᱟᱭᱢᱟ ᱥᱮᱨ ᱜᱮ ᱢᱳᱴᱤᱵᱷᱮᱥᱚᱱ ᱠᱚ ᱮᱢᱟ ᱞᱮᱭᱟ ᱡᱮ ᱵᱟᱝᱞᱟ ᱵᱳᱭ ᱯᱷᱚᱞᱳ ᱠᱟᱛᱮ ᱯᱟᱲᱦᱟᱜ ᱛᱟᱵᱚᱱ ᱯᱮ, ᱟᱨ ᱤᱱᱟᱹ ᱵᱮᱜᱚᱨ ᱴᱤᱭᱩᱥᱚᱱ ᱠᱚ ᱡᱚᱭᱮᱱ ᱠᱚ ᱢᱮᱛᱟᱜ ᱞᱮ ᱛᱟᱦᱮᱸᱜᱼᱟ᱾ ᱚᱱᱠᱟ ᱠᱟᱛᱮ ᱜᱮ ᱥᱟᱵᱡᱮᱠᱴ ᱯᱤᱪᱷᱤ ᱢᱟᱪᱮᱫ ᱠᱚ ᱛᱟᱦᱮᱸ ᱠᱟᱱᱟ ᱥᱠᱩᱞ ᱨᱮ? ᱵᱟᱝ ᱠᱚ ᱛᱟᱦᱮᱸ ᱠᱟᱱᱟ᱾ ᱜᱳᱵᱤᱱᱫᱚ ᱜᱚᱢᱠᱮ ᱴᱷᱮᱱ ᱠᱩᱠᱞᱤᱧ ᱫᱚᱦᱚᱭᱟ, ᱡᱟᱦᱟᱸ ᱞᱮᱠᱟ ᱠᱟᱞᱤᱨᱟᱢ ᱵᱟᱹᱵᱩᱭ ᱞᱟᱹᱭ ᱠᱮᱜᱼᱟ ᱡᱮ ᱢᱟᱪᱮᱫ ᱵᱟᱹᱱᱩᱜ ᱠᱚᱣᱟ ᱚᱱᱠᱟ, ᱟᱨ ᱪᱮᱫ ᱪᱮᱫ ᱮᱴᱠᱮᱴᱚᱬᱮ ᱛᱟᱦᱮᱸ ᱠᱟᱱᱟ ᱥᱠᱩᱞ ᱨᱮ? ᱦᱮᱸ, ᱟᱞᱮᱭᱟᱜ ᱜᱚᱲ ᱨᱟᱭᱯᱩᱨ ᱦᱟᱭ ᱥᱠᱩᱞ ᱥᱟᱶᱛᱟᱞᱤ ᱢᱤᱰᱤᱭᱟᱢ ᱨᱮ ᱟᱹᱰᱤ ᱟᱭᱢᱟ ᱞᱮᱠᱟᱱᱟᱜ ᱜᱮ ᱮᱴᱠᱮᱴᱚᱬᱮ ᱠᱚ ᱢᱮᱱᱟᱜ ᱟᱠᱟᱫᱟ, ᱡᱟᱦᱟᱸ ᱠᱚᱫᱚ ᱠᱷᱩᱵᱮᱭ ᱯᱨᱚᱭᱳᱡᱚᱱᱤᱭᱚ, ᱢᱤᱫᱴᱟᱝ ᱥᱴᱩᱰᱮᱱᱴ ᱵᱷᱟᱜᱤ ᱵᱷᱟᱵᱛᱮ ᱚᱨᱡᱚ ᱦᱟᱢᱮᱴ ᱞᱟᱹᱜᱤᱫ ᱛᱮ ᱠᱷᱩᱵᱮᱭ ᱯᱨᱚᱭᱳᱡᱚᱱᱤᱭᱚ ᱡᱤᱱᱤᱥ ᱠᱚ, ᱚᱱᱟ ᱠᱚᱦᱚᱸ ᱵᱟᱹᱱᱩᱜ ᱟᱠᱟᱫᱟ᱾ ᱡᱚᱛᱚ ᱠᱷᱚᱱ ᱢᱤᱫᱴᱟᱝ ᱢᱟᱨᱟᱝ ᱡᱤᱱᱤᱥ ᱦᱩᱭᱩᱜ ᱠᱟᱱᱟ ᱪᱮᱫ, ᱢᱤᱫᱴᱟᱝ ᱥᱠᱩᱞ ᱨᱮ ᱢᱟᱪᱮᱫ ᱡᱩᱫᱤ ᱥᱟᱵᱡᱮᱠᱴ ᱣᱟᱭᱤᱡ ᱵᱟᱠᱚ ᱛᱟᱦᱮᱱᱟ, ᱛᱟᱦᱚᱞᱮ ᱠᱷᱟᱱ ᱫᱚ ᱠᱤᱱᱛᱩ ᱢᱤᱫᱴᱟᱝ ᱥᱴᱩᱰᱮᱱᱴ ᱚᱱᱟ ᱡᱟᱭᱜᱟ ᱨᱮ ᱟᱹᱰᱤ ᱜᱟᱱ ᱜᱷᱟᱹᱴᱛᱤ ᱯᱟᱲᱟᱣ ᱜᱚᱫᱚᱜ ᱛᱟᱭᱟ᱾ ᱚᱱᱟ ᱡᱟᱭᱜᱟ ᱨᱮ ᱧᱮᱞ ᱟᱠᱟᱱᱟ, ᱟᱞᱮᱭᱟᱜ ᱥᱠᱩᱞ ᱨᱮᱫᱚ ᱠᱤᱱᱛᱩ ᱥᱟᱭᱮᱱᱥ ᱨᱮᱱ, ᱯᱷᱤᱡᱤᱠᱥ, ᱠᱮᱢᱮᱥᱴᱨᱤ, ᱵᱟᱭᱳᱞᱚᱡᱤ, ᱢᱮᱛᱷ, ᱱᱚᱝᱠᱟᱱᱟᱜ ᱥᱟᱵᱡᱮᱠᱴ ᱨᱮᱱ ᱫᱚ ᱮᱠᱫᱚᱢ ᱴᱤᱪᱟᱨ ᱵᱟᱹᱱᱩᱜ ᱟᱠᱟᱫ ᱠᱚᱜᱮ, ᱮᱠᱫᱚᱢ ᱢᱤᱫᱴᱟᱝ ᱦᱚᱸ ᱵᱟᱹᱱᱩᱜ ᱟᱠᱟᱫ ᱠᱚᱣᱟ᱾ ᱟᱞᱮ ᱥᱠᱩᱞ ᱨᱮ, ᱜᱚᱲ ᱨᱟᱭᱯᱩᱨ ᱦᱟᱭ ᱥᱠᱩᱞ ᱨᱮ ᱮᱠᱟᱫᱚᱥ ᱫᱣᱟᱫᱚᱥ ᱵᱤᱵᱷᱟᱜᱽ ᱨᱮᱱ ᱥᱟᱶᱛᱟᱞᱤ ᱥᱟᱵᱡᱮᱠᱴ ᱨᱮᱱ ᱴᱤᱪᱟᱨ ᱯᱮᱭᱟ ᱢᱮᱱᱟᱜ ᱟᱠᱟᱫ ᱠᱚᱣᱟ, ᱮᱵᱚᱝ ᱱᱚᱵᱚᱢ ᱫᱚᱥᱚᱢ ᱨᱮᱱ ᱢᱤᱫ ᱦᱚᱲ, ᱯᱷᱤᱡᱤᱠᱮᱞ ᱮᱰᱩᱠᱮᱥᱚᱱ ᱨᱮᱱ ᱢᱤᱫ ᱦᱚᱲ, ᱴᱳᱴᱟᱞ ᱮᱥᱤᱥᱴᱮᱱᱴ ᱴᱤᱪᱟᱨ ᱢᱚᱬᱮ ᱦᱚᱲ, ᱟᱨ ᱯᱮᱨᱟ ᱴᱤᱪᱟᱨ ᱢᱮᱱᱟᱜ ᱟᱠᱟᱫ ᱠᱚᱣᱟ ᱯᱩᱱ ᱦᱚᱲ᱾ ᱱᱩᱠᱩ ᱢᱩᱫᱽᱨᱮ ᱡᱚᱛᱚ, ᱟᱞᱮ ᱠᱚ ᱢᱩᱫᱽᱨᱮ ᱡᱚᱛᱚ ᱦᱚᱲ ᱜᱮ ᱵᱮᱥᱤᱨ ᱵᱷᱟᱜᱽ ᱜᱮ ᱥᱟᱶᱛᱟᱞᱤ ᱥᱟᱵᱡᱮᱠᱴ ᱴᱤᱪᱟᱨ ᱠᱟᱱᱟᱞᱮ᱾ ᱚᱱᱟ ᱡᱟᱭᱜᱟ ᱨᱮ ᱥᱟᱭᱮᱱᱥ ᱨᱮᱭᱟᱜ ᱥᱟᱵᱡᱮᱠᱴ ᱫᱚ ᱟᱹᱰᱤ ᱟᱱᱟᱴ ᱮᱴᱠᱮᱴᱚᱬᱮ ᱦᱩᱭ ᱟᱠᱟᱱᱟ᱾ ᱚᱱᱟ ᱡᱟᱭᱜᱟ ᱨᱮ ᱟᱞᱮ ᱱᱤᱡᱮᱨᱟᱜ ᱠᱩᱨᱩᱢᱩᱴᱩ ᱛᱮ ᱡᱟᱦᱟᱸ ᱛᱤᱱᱟᱹᱜ ᱩᱰᱟᱹᱝ ᱟᱞᱮᱨᱮᱱ ᱯᱟᱹᱴᱷᱩᱣᱟᱹ ᱠᱚᱞᱮ ᱜᱚᱲᱚ ᱞᱮ ᱮᱢ ᱫᱟᱲᱮ ᱟᱠᱟᱫ ᱠᱚᱣᱟ, ᱤᱱᱟᱹ ᱩᱰᱟᱹᱝ ᱞᱮ ᱮᱢ ᱟᱠᱟᱫ ᱠᱚᱣᱟ᱾ ᱯᱨᱚᱛᱷᱚᱢᱚᱛᱚ ᱴᱤᱪᱟᱨ ᱨᱮᱭᱟᱜ ᱥᱚᱢᱚᱥᱥᱟ, ᱫᱤᱛᱤᱭᱚᱛᱚ ᱥᱚᱢᱚᱥᱥᱟ ᱦᱩᱭᱩᱜ ᱠᱟᱱᱟ ᱯᱚᱛᱚᱵ ᱨᱮᱭᱟᱜ᱾ ᱟᱞᱮᱭᱟᱜ ᱠᱩᱨᱩᱢᱩᱴᱩ ᱛᱮ ᱡᱟᱦᱟᱸ ᱛᱤᱱᱟᱹᱜ ᱜᱟᱱ ᱞᱮ ᱠᱩᱨᱩᱢᱩᱴᱩ ᱟᱠᱟᱫᱟ, ᱚᱱᱟ ᱡᱟᱭᱜᱟ ᱨᱮ ᱧᱮᱞ ᱠᱟᱱᱟ, ᱡᱟᱦᱟᱸ ᱡᱟᱦᱟᱸ ᱡᱟᱭᱜᱟ ᱪᱟᱞᱟᱣ ᱠᱟᱛᱮ ᱞᱮ ᱧᱮᱞ ᱠᱟᱫᱟ, ᱠᱷᱚᱵᱚᱨ ᱞᱮ ᱦᱟᱛᱟᱣ ᱠᱟᱣᱫᱟ, ᱚᱱᱟ ᱡᱟᱭᱜᱟ ᱠᱚᱨᱮ ᱥᱮᱱ ᱠᱟᱛᱮ ᱞᱮ ᱧᱮᱞ ᱠᱟᱫᱟ, ᱛᱚᱵᱩ ᱠᱤᱱᱛᱩ ᱯᱚᱛᱚᱵ ᱨᱮᱭᱟᱜ ᱡᱟᱦᱟᱸ ᱟᱱᱟᱴ ᱮᱴᱠᱮᱴᱚᱬᱮ, ᱚᱱᱟ ᱫᱚ ᱥᱚᱴᱷᱤᱠ ᱥᱚᱢᱚᱭ ᱨᱮ ᱵᱟᱝ ᱥᱚᱞᱵᱷ ᱟᱠᱟᱱᱟ᱾ ᱧᱮᱞ ᱠᱟᱱᱟ ᱥᱚᱴᱷᱤᱠ ᱥᱚᱢᱚᱭ ᱨᱮ ᱥᱴᱩᱰᱮᱱᱴ ᱠᱚ ᱯᱚᱛᱚᱵ ᱠᱚ ᱵᱟᱞᱮ ᱮᱢ ᱫᱟᱲᱮ ᱟᱠᱟᱫ ᱠᱚᱣᱟ᱾ ᱱᱚᱣᱟ ᱢᱤᱫᱴᱮᱱ ᱥᱚᱢᱚᱥᱥᱟ᱾ ᱫᱤᱛᱤᱭᱚᱛᱚ ᱥᱚᱢᱚᱥᱥᱟ ᱦᱩᱭᱩᱜ ᱠᱟᱱᱟ ᱡᱟᱦᱟᱸ ᱯᱚᱨᱤᱠᱟᱴᱷᱟᱢᱳ ᱨᱮᱱᱟᱜ ᱯᱨᱚᱪᱩᱨ ᱚᱵᱚᱥᱛᱷᱟ ᱠᱷᱟᱨᱟᱯ, ᱡᱟᱦᱟᱸ ᱫᱚ ᱵᱤᱞᱰᱤᱝ ᱨᱮᱭᱟᱜ ᱚᱵᱷᱟᱵ, ᱠᱞᱟᱥᱨᱩᱢ ᱨᱮᱭᱟᱜ ᱚᱵᱷᱟᱵ, ᱦᱮᱸ, ᱱᱚᱣᱟ ᱠᱚ ᱟᱹᱰᱤ ᱟᱱᱟᱴ ᱮᱴᱠᱮᱴᱚᱬᱮ ᱢᱮᱱᱟᱜ ᱟᱠᱟᱫ ᱜᱮᱭᱟ ᱟᱨᱠᱤ᱾ ᱚᱨ ᱢᱚᱫᱽᱫᱷᱮ ᱱᱚᱝᱠᱟ ᱠᱟᱞᱤᱨᱟᱢ ᱵᱟᱹᱵᱩ ᱢᱤᱫᱴᱮᱱ ᱵᱷᱟᱹᱜᱤ ᱚᱨᱡᱚᱭ ᱟᱹᱜᱩ ᱠᱮᱫᱟ, ᱱᱤᱡᱚᱥᱥᱚ ᱠᱩᱨᱩᱢᱩᱴᱩ ᱛᱮ ᱟᱞᱮᱭᱟᱜ ᱡᱟᱦᱟᱸ ᱛᱤᱱᱟᱹᱜ ᱜᱟᱱ ᱜᱮ ᱜᱚᱲᱚ ᱥᱚᱯᱚᱦᱚᱫ ᱛᱮ, ᱱᱚᱣᱟ ᱠᱚ ᱟᱹᱰᱤ ᱜᱚᱨᱵᱚ ᱨᱮᱱᱟᱜ ᱮᱵᱚᱝ ᱟᱹᱰᱤ ᱨᱟᱹᱥᱠᱟᱹ ᱨᱮᱱᱟᱜ ᱵᱮᱯᱟᱨ ᱟᱞᱮᱭᱟᱜ᱾ ᱤᱧ ᱟᱵᱟᱨ ᱱᱤᱛᱚᱜ ᱠᱩᱠᱞᱤᱧ ᱫᱚᱦᱚᱭᱟ ᱥᱚᱛᱨᱩᱜᱷᱚᱱ ᱜᱚᱢᱠᱮ ᱴᱷᱮᱱ᱾ ᱜᱚᱢᱠᱮ, ᱱᱚᱜᱼᱚᱭ ᱧᱮᱞᱚᱜ ᱠᱟᱱᱟ ᱱᱩᱱᱟᱹᱜ ᱡᱟᱹᱥᱛᱤ ᱯᱚᱨᱤᱠᱟᱴᱷᱟᱢᱳ ᱨᱮᱱᱟᱜ ᱚᱵᱷᱟᱵ ᱢᱮᱱᱟᱜᱼᱟ ᱥᱟᱱᱛᱟᱞᱤ ᱢᱤᱰᱤᱭᱟᱢ ᱥᱠᱩᱞ ᱠᱚᱨᱮ, ᱢᱟᱪᱮᱫ ᱵᱟᱹᱱᱩᱜ ᱠᱚᱣᱟ, ᱚᱠᱛᱚ ᱨᱮ ᱩᱱᱠᱩ ᱵᱳᱭ ᱵᱟᱝ ᱠᱚ ᱧᱟᱢ ᱮᱫᱟ, ᱤᱱᱟᱹ ᱛᱟᱭᱚᱢ ᱦᱚᱸ ᱵᱟᱹᱭ ᱵᱟᱹᱭ ᱛᱮ ᱱᱚᱜᱼᱚᱭ ᱡᱟᱦᱟᱸ ᱵᱷᱟᱹᱜᱤ ᱚᱨᱡᱚ ᱠᱚ ᱟᱹᱜᱩᱭᱮᱫᱟ ᱟᱵᱚᱨᱮᱱ ᱜᱤᱫᱽᱨᱟᱹ ᱠᱚ, ᱟᱫᱚ ᱟᱵᱚᱨᱮᱱ ᱥᱟᱱᱛᱟᱲᱤ ᱥᱚᱝᱜᱚᱴᱷᱚᱱ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱠᱚ ᱪᱮᱫ ᱠᱚ ᱯᱟᱹᱣᱲᱤ ᱯᱮ ᱞᱟᱦᱟᱭᱟ ᱫᱟᱨᱟᱭ ᱠᱟᱱ ᱫᱤᱱ ᱨᱮ? ᱦᱮᱸ, ᱱᱚᱜᱼᱚᱭ ᱯᱚᱨᱤᱠᱟᱴᱷᱟᱢᱳ ᱚᱵᱷᱟᱵ ᱟᱵᱚ ᱵᱚᱱ ᱧᱮᱞᱮᱫ ᱜᱮᱭᱟ᱾ ᱱᱚᱣᱟ ᱫᱚ ᱢᱟᱱᱮ ᱢᱮᱱ ᱞᱮᱠᱟᱱ ᱚᱱᱠᱟᱱᱟᱜ ᱢᱟᱱᱮ ᱵᱷᱟᱥᱟ ᱵᱟᱹᱱᱩᱜᱼᱟ᱾ ᱟᱫᱚ ᱛᱮᱦᱮᱧ ᱱᱚᱜᱼᱚᱭ ᱵᱤᱵᱷᱤᱱᱱᱚ ᱥᱚᱝᱜᱚᱴᱷᱚᱱ ᱥᱟᱶ ᱥᱟᱶᱛᱮ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱢᱟᱱᱮ ᱯᱨᱟᱭ ᱡᱟᱭᱜᱟ ᱨᱮᱜᱮ ᱡᱟᱦᱟᱸ ᱛᱤᱱᱟᱹᱜ ᱟᱵᱚᱣᱟᱜ ᱱᱚᱰᱮ ᱵᱤᱠᱟᱥ ᱵᱷᱚᱵᱚᱱ ᱥᱟᱶ ᱥᱟᱶᱛᱮ ᱢᱟᱱᱮ ᱡᱟᱦᱟᱸᱭ ᱱᱚᱝᱠᱟ ᱥᱤᱠᱠᱷᱟ ᱢᱚᱱᱛᱨᱤ ᱯᱚᱨᱡᱚᱱᱛᱚ ᱟᱞᱮ ᱱᱚᱣᱟ ᱠᱚ ᱞᱟᱹᱭ ᱛᱮᱞᱮ ᱫᱚᱨᱵᱟᱨ ᱟᱠᱟᱫᱟ᱾ ᱛᱮᱦᱮᱧ ᱱᱚᱜᱼᱚᱭ ᱡᱮ ᱱᱚᱣᱟ 2008 ᱠᱷᱚᱱ ᱛᱮᱦᱮᱧ ᱥᱟᱱᱛᱟᱲᱤ ᱢᱤᱰᱤᱭᱟᱢ ᱳᱭᱮᱥᱴ ᱵᱮᱝᱜᱚᱞ ᱨᱮ ᱪᱟᱞᱟᱜ ᱠᱟᱱᱟ, ᱟᱫᱚ ᱛᱮᱦᱮᱧ 2025, ᱢᱟᱱᱮ ᱱᱚᱣᱟ ᱚᱠᱛᱚ ᱨᱮ ᱡᱩᱫᱤ ᱧᱮᱞᱚᱜ ᱠᱟᱱ ᱠᱷᱟᱱ, ᱢᱟᱱᱮ ᱩᱱᱟᱹᱜ ᱫᱤᱱ ᱨᱮᱦᱚᱸ ᱢᱟᱱᱮ ᱚᱱᱠᱟᱱ ᱯᱚᱨᱤᱠᱟᱴᱷᱟᱢᱳ ᱵᱟᱝ ᱦᱩᱭ ᱠᱟᱱᱟ᱾ ᱢᱟᱱᱮ ᱱᱚᱰᱮ ᱫᱚ ᱚᱠᱟ ᱞᱮᱠᱟ ᱟᱞᱮ ᱢᱟᱱᱮ ᱡᱟᱦᱟᱸ ᱛᱤᱱᱟᱹᱜ ᱨᱟᱡᱽᱱᱳᱭᱛᱤᱠ ᱫᱚᱞ ᱞᱟᱦᱟᱛᱮ 2008 ᱞᱟᱦᱟ ᱢᱟᱱᱮ 11 ᱯᱚᱨᱡᱚᱱᱛᱚᱭ ᱛᱟᱦᱮᱸ ᱠᱟᱱᱟ ᱵᱟᱢ ᱜᱚᱨᱢᱮᱱᱴ, ᱟᱨ ᱱᱤᱛᱚᱜ ᱫᱚ ᱱᱚᱰᱮ ᱳᱭᱮᱥᱴ ᱵᱮᱝᱜᱚᱞ ᱨᱮ ᱱᱤᱛᱚᱜ 11 ᱯᱚᱨ ᱠᱷᱚᱱ ᱟᱵᱚᱣᱟᱜ ᱧᱮᱞᱚᱜ ᱠᱟᱱᱟ ᱴᱤᱮᱢᱥᱤ ᱥᱚᱨᱠᱟᱨ ᱢᱮᱱᱟᱭᱟ᱾ ᱵᱟᱱᱟᱨ ᱥᱚᱨᱠᱟᱨ ᱜᱮ ᱟᱵᱚ ᱡᱩᱫᱤ ᱵᱚᱱ ᱧᱮᱞ ᱞᱮᱠᱷᱟᱱ, ᱢᱟᱱᱮ ᱥᱟᱱᱛᱟᱲᱤ ᱢᱟᱱᱮ ᱮᱰᱩᱠᱮᱥᱚᱱ ᱞᱟᱹᱭ ᱛᱮᱫᱚ ᱚᱱᱠᱟᱱᱟᱜ ᱦᱚᱭᱛᱳ ᱠᱳᱱᱳ ᱚᱱᱠᱟᱱᱟᱜ ᱡᱟᱸᱜᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱳᱱᱳ ᱡᱟᱭᱜᱟ ᱨᱮ ᱡᱟᱸᱜᱮ ᱠᱮᱫᱟ, ᱩᱱ ᱜᱷᱟᱹᱲᱤᱡ ᱱᱟᱥᱮᱱᱟᱜ ᱵᱟᱠᱷᱮᱲ ᱵᱟᱲᱟ ᱠᱮᱫ ᱜᱮ, ᱛᱟᱨᱯᱚᱨᱮ ᱚᱱᱟ ᱨᱮᱱᱟᱜ ᱡᱮ ᱢᱤᱫᱴᱮᱱ, ᱢᱟᱱᱮ ᱱᱚᱣᱟ ᱥᱤᱠᱠᱷᱟ ᱫᱚ ᱢᱤᱫᱴᱮᱱ ᱮᱢᱚᱱ ᱡᱤᱱᱤᱥ ᱠᱟᱱᱟ, ᱢᱟᱱᱮ ᱢᱤᱫ ᱫᱤᱱ ᱛᱮᱫᱚ ᱡᱚᱛᱚ ᱠᱤᱪᱷᱩ ᱠᱟᱹᱢᱤ ᱵᱟᱝ ᱦᱩᱭᱩᱜᱼᱟ᱾ ᱱᱚᱣᱟ ᱡᱩᱫᱤ ᱢᱤᱫᱴᱮᱱ ᱵᱞᱩ ᱯᱨᱤᱱᱴ ᱟᱠᱟᱨ ᱛᱮ ᱡᱩᱫᱤ ᱱᱚᱝᱠᱟᱱᱟᱜ ᱢᱤᱫᱴᱮᱱ ᱥᱴᱮᱯ ᱵᱟᱭ ᱦᱟᱛᱟᱣᱟ ᱥᱚᱨᱠᱟᱨ, ᱠᱳᱱᱳ ᱫᱤᱱ ᱱᱚᱣᱟ ᱨᱮᱱᱟᱜ ᱰᱮᱵᱷᱞᱚᱯ ᱵᱟᱝ ᱦᱩᱭᱩᱜᱼᱟ᱾ ᱟᱫᱚ ᱪᱮᱫ ᱞᱮᱠᱟ ᱧᱮᱞ ᱦᱩᱭ ᱠᱟᱱᱟ, ᱡᱚᱠᱷᱚᱱ ᱜᱮ ᱚᱱᱠᱟᱱᱟᱜ ᱟᱱᱫᱳᱞᱚᱱ ᱦᱩᱭᱩᱜᱼᱟ, ᱦᱚᱴᱟᱛ ᱚᱱᱠᱟᱱᱟᱜ ᱡᱩᱫᱤ ᱡᱟᱸᱜᱮ ᱦᱩᱭᱩᱜᱼᱟ ᱰᱟᱦᱟᱨ ᱠᱚ, ᱩᱱ ᱜᱷᱟᱹᱲᱤᱡ ᱱᱟᱥᱮᱱᱟᱜ ᱵᱟᱠᱷᱮᱲ ᱵᱟᱲᱟ ᱠᱮᱫ ᱜᱮ, ᱛᱟᱨᱯᱚᱨᱮ ᱟᱨ ᱚᱱᱟ ᱞᱟᱹᱭ ᱛᱮᱜᱮ ᱟᱨ ᱚᱱᱟ ᱟᱥᱥᱟᱥ ᱛᱮᱜᱮ ᱟᱵᱚᱨᱮᱱ ᱡᱟᱦᱟᱸ ᱛᱤᱱᱟᱹᱜ ᱚᱱᱠᱟᱱ ᱥᱚᱝᱜᱚᱴᱷᱚᱱ ᱟᱹᱰᱤ ᱠᱚ ᱠᱩᱥᱤ ᱜᱚᱫ ᱮᱱ ᱜᱮ᱾ ᱠᱤᱱᱛᱩ ᱵᱟᱥᱛᱚᱵ ᱡᱮ ᱮᱠᱵᱟᱨᱮ ᱢᱤᱱᱤᱢᱟᱢ ᱡᱮ ᱢᱤᱫᱴᱮᱱ ᱥᱤᱠᱠᱷᱟ ᱡᱩᱫᱤ ᱰᱮᱵᱷᱞᱚᱯ ᱠᱚᱨᱛᱮ ᱪᱟᱭ, ᱠᱚᱨᱟᱣ ᱠᱚᱨᱛᱮ ᱜᱮᱞᱮ ᱢᱤᱱᱤᱢᱟᱢ ᱵᱞᱩ ᱯᱨᱤᱱᱴ ᱢᱤᱱᱤᱢᱟᱢ 10 ᱵᱚছᱚᱨ ᱠᱤ 15 ᱵᱚᱪᱷᱚᱨ ᱨᱮᱱᱟᱜ ᱚᱱᱠᱟᱱᱟᱜ ᱞᱚᱝ ᱴᱟᱭᱤᱢ ᱨᱮᱱᱟᱜ ᱢᱤᱫᱴᱮᱱ ᱡᱩᱫᱤ ᱚᱱᱠᱟᱱᱟᱜ ᱯᱨᱚᱡᱮᱠᱴ, ᱱᱤᱛ ᱯᱚᱨᱡᱚᱱᱛᱚ ᱯᱚᱥᱪᱤᱢ ᱵᱚᱝᱜᱚ ᱨᱮ ᱯᱟᱭᱞᱚᱴ ᱯᱨᱚᱡᱮᱠᱴ ᱞᱮᱠᱟᱜᱮ ᱪᱟᱹᱞᱩᱜ ᱠᱟᱱᱟ, ᱱᱤᱛ ᱢᱮᱱ ᱥᱴᱨᱤᱢ ᱨᱮ ᱟᱹᱣᱨᱤ ᱞᱟᱹᱜᱩ ᱫᱟᱲᱮᱭᱟᱜᱼᱟ᱾ ᱟᱫᱚ ᱱᱤᱛ ᱦᱚᱸ ᱱᱚᱜᱼᱚ ᱱᱚᱣᱟ ᱢᱤᱫᱴᱮᱱ ᱵᱷᱳᱴ ᱵᱮᱝᱠ ᱞᱮᱠᱟᱜᱮ ᱱᱤᱛᱚᱜ ᱵᱩᱡᱩᱜ ᱠᱟᱱᱟ ᱡᱮ ᱵᱷᱳᱴ ᱵᱮᱝᱠ ᱟᱞᱮᱭᱟᱜ ᱠᱷᱟᱹᱛᱤᱨ ᱛᱮ, ᱥᱟᱱᱛᱟᱲᱟᱜ ᱵᱷᱳᱴ ᱵᱮᱝᱠ ᱠᱷᱟᱹᱛᱤᱨ ᱛᱮ ᱥᱟᱱᱛᱟᱲᱤ ᱢᱤᱰᱤᱭᱟᱢ ᱪᱟᱹᱞᱩᱜ ᱠᱟᱱᱟ᱾ ᱢᱟᱱᱮ ᱱᱚᱣᱟ ᱜᱮ ᱱᱤᱛᱚᱜ ᱢᱟᱱᱮ ᱯᱨᱚᱥᱱᱚ ᱡᱟᱜᱟᱜ ᱠᱟᱱᱟ᱾ ᱱᱤᱛ ᱯᱚᱨᱡᱚᱱᱛᱚ ᱱᱚᱜᱼᱚᱭ ᱡᱮ ᱢᱟᱱᱮ ᱵᱳᱨᱰ ᱵᱟᱝ ᱧᱟᱢ ᱠᱟᱱᱟ, ᱱᱚᱣᱟ ᱢᱟ ᱵᱟᱨ ᱵᱟᱨ ᱢᱟᱱᱮ ᱡᱚᱛᱚ ᱥᱚᱝᱜᱚᱴᱷᱚᱱ ᱠᱚ ᱢᱮᱱ ᱟᱹᱜᱩ ᱟᱠᱟᱫᱟ᱾ ᱛᱮᱦᱮᱧ ᱡᱩᱫᱤ ᱵᱳᱨᱰ ᱧᱟᱢ ᱞᱮᱱᱠᱷᱟᱱ ᱡᱟᱦᱟᱸ ᱞᱮᱠᱟ ᱜᱮ ᱯᱨᱚᱛᱛᱮᱠᱴᱤ ᱡᱟᱭᱜᱟ ᱨᱮ ᱟᱞᱟᱫᱟ ᱵᱷᱟᱵᱛᱮ ᱯᱨᱚᱛᱛᱮᱠᱴᱤ ᱥᱠᱩᱞᱮ ᱧᱮᱞ ᱠᱮᱭᱟ ᱟᱨ ᱚᱱᱟ ᱠᱚ ᱯᱚᱨᱤᱠᱟᱴᱷᱟᱢᱳ ᱢᱤᱫᱴᱮᱱ ᱰᱮᱵᱷᱞᱚᱯ ᱨᱮᱱᱟᱜ ᱪᱮᱥᱴᱟ ᱦᱩᱭ ᱠᱚᱜᱼᱟ᱾ ᱱᱚᱣᱟ ᱫᱚ ᱚᱠᱟ ᱴᱷᱮᱡ ᱪᱚ ᱢᱟᱱᱮ ᱠᱟᱹᱠᱤ ᱮᱸᱜᱟᱛ ᱠᱷᱚᱱ ᱦᱚᱸ ᱢᱟᱱᱮ ᱟᱹᱰᱤ ᱫᱩᱨᱚᱵᱚᱥᱛᱷᱟ ᱨᱮ ᱢᱮᱱᱟᱜᱼᱟ᱾ ᱱᱚᱜᱼᱚ ᱱᱚᱝᱠᱟᱱ ᱥᱤᱪᱩᱭᱮᱥᱚᱱ ᱨᱮ ᱱᱚᱣᱟ ᱯᱟᱲᱦᱟᱣ ᱠᱚ ᱞᱟᱦᱟ ᱤᱫᱤ, ᱢᱟᱱᱮ ᱟᱹᱰᱤ ᱡᱟᱦᱟᱸ ᱛᱤᱱᱟᱹᱜ ᱢᱟᱪᱮᱫ ᱠᱚ ᱢᱮᱱᱟᱜ ᱟᱠᱟᱫ ᱠᱚᱣᱟ, ᱱᱩᱠᱩ ᱟᱹᱰᱤ ᱠᱚ ᱢᱟᱱᱮ ᱯᱚᱨᱤᱥᱛᱷᱤᱛᱤ ᱨᱮᱠᱚ ᱯᱟᱲᱟᱜ ᱠᱟᱱᱟ ᱡᱮ ᱱᱚᱜᱼᱚᱭ ᱡᱮ ᱠᱤᱪᱷᱩ ᱠᱤᱪᱷᱩ ᱢᱟᱪᱮᱫ ᱫᱟᱨᱟᱭ ᱛᱮ ᱦᱚᱭᱛᱳ ᱠᱚ ᱢᱮᱱᱮᱜᱼᱟ ᱡᱮ ᱜᱤᱫᱽᱨᱟᱹ ᱠᱚ ᱚᱱᱠᱟ ᱵᱟᱠᱚ ᱨᱮᱡᱟᱞᱴ ᱦᱚᱪᱚ ᱫᱟᱲᱮᱭᱟᱠᱚ ᱠᱟᱱᱟ᱾ ᱱᱚᱣᱟ ᱠᱤᱱᱛᱩ ᱢᱟᱪᱮᱫ ᱠᱚᱴᱷᱮᱱ ᱱᱚᱣᱟ ᱨᱮᱱᱟᱜ ᱯᱨᱚᱵᱷᱟᱵᱽ ᱧᱩᱨᱩᱜ ᱠᱟᱱᱟ, ᱥᱚᱨᱠᱟᱨ ᱴᱷᱮᱱ ᱩᱱᱟᱹᱜ ᱯᱚᱨᱡᱚᱱᱛᱚ ᱵᱟᱝ ᱥᱮᱱᱚᱜ ᱠᱟᱱᱟ᱾ ᱠᱤᱱᱛᱩ ᱡᱟᱦᱟᱸ ᱛᱤᱱᱟᱹᱜ ᱥᱚᱝᱜᱚᱴᱷᱚᱱ ᱠᱚ ᱵᱩᱡᱽ ᱫᱟᱲᱮᱭᱟᱜ ᱠᱟᱱᱟ, ᱱᱚᱜᱼᱚᱭ ᱯᱚᱨᱤᱠᱟᱴᱷᱟᱢᱳ ᱚᱵᱷᱟᱵᱽ, ᱱᱚᱣᱟ ᱠᱚ ᱠᱷᱟᱹᱛᱤᱨ ᱛᱮᱦᱚᱸ ᱟᱵᱚ ᱡᱮ ᱵᱟᱵᱚᱱ ᱞᱟᱦᱟ ᱫᱟᱲᱮᱭᱟᱜ ᱠᱟᱱᱟ ᱥᱮ ᱟᱵᱚᱨᱮᱱ ᱜᱤᱫᱽᱨᱟᱹ ᱠᱚ ᱵᱟᱠᱚ ᱞᱟᱦᱟ ᱫᱟᱲᱮᱭᱟᱜ ᱠᱟᱱᱟ, ᱱᱚᱣᱟ ᱢᱤᱫᱴᱮᱱ ᱟᱹᱰᱤ ᱢᱟᱨᱟᱝ ᱡᱟᱸᱜᱮ᱾ ᱱᱚᱣᱟ ᱪᱤᱠᱟ ᱠᱟᱛᱮ ᱟᱵᱚ ᱵᱚᱱ ᱥᱟᱱᱟᱢ ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱱᱚᱣᱟ ᱡᱮ ᱦᱤᱞᱳᱜ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱮᱱ ᱦᱤᱞᱳᱜ ᱦᱚᱭᱛᱳ ᱱᱚᱣᱟ ᱨᱮᱱᱟᱜ ᱯᱚᱨᱤᱛᱨᱟᱱ ᱧᱟᱢᱚᱜᱼᱟ, ᱱᱚᱪᱮᱛ ᱦᱚᱭᱛᱳ ᱢᱟᱱᱮ ᱛᱤᱥ ᱵᱚᱱ ᱡᱟᱜᱣᱟᱨᱚᱜᱼᱟ, ᱚᱱᱟᱜᱮ ᱢᱤᱫᱴᱮᱱ ᱥᱚᱢᱚᱭᱮ ᱞᱟᱹᱭ ᱛᱟᱵᱚᱱᱟ᱾ ᱮᱠᱟᱞ ᱜᱮ᱾ ᱟᱵᱟᱨ ᱤᱧ ᱠᱩᱠᱞᱤᱧ ᱫᱚᱦᱚᱭᱟ ᱱᱤᱛᱚᱜ ᱠᱟᱞᱤᱨᱟᱢ ᱵᱟᱹᱵᱩ ᱴᱷᱮᱱ᱾ ᱵᱟᱹᱵᱩ, ᱚᱲᱟᱜ ᱨᱮᱱᱟᱜ ᱵᱮᱯᱟᱨ ᱛᱮ ᱠᱟᱹᱴᱤᱡ ᱤᱧ ᱠᱩᱞᱤ ᱢᱮᱭᱟ᱾ ᱚᱲᱟᱜ ᱨᱮ ᱚᱠᱚᱭ ᱠᱚ ᱢᱮᱱᱟᱜ ᱠᱚᱣᱟ? ᱵᱟᱵᱟ ᱪᱮᱫ ᱮ ᱪᱤᱠᱟᱹᱭ ᱜᱮᱭᱟ? ᱟᱭᱳ ᱪᱮᱫ ᱮ ᱪᱤᱠᱟᱹᱭ ᱜᱮᱭᱟ? ᱟᱨ ᱚᱠᱚᱭ ᱠᱚ ᱢᱮᱱᱟᱜ ᱠᱚᱣᱟ ᱚᱲᱟᱜ ᱨᱮ? ᱟᱞᱮ ᱚᱲᱟᱜ ᱨᱮᱫᱚ ᱢᱚᱬᱮ ᱦᱚᱲ ᱢᱮᱱᱟᱜ ᱟᱠᱟᱫ ᱞᱮᱭᱟ᱾ ᱵᱟᱵᱟ ᱢᱮᱱᱟᱭᱟ, ᱟᱭᱳ ᱢᱮᱱᱟᱭᱟ, ᱟᱨ ᱵᱷᱟᱹᱭ ᱢᱮᱱᱟᱭᱟ, ᱤᱧ ᱢᱮᱱᱟᱧᱟ ᱟᱨ ᱵᱟᱵᱟᱭᱩ ᱢᱮᱱᱟᱭᱟ᱾ ᱟᱪᱪᱷᱟ, ᱚᱲᱟᱜ ᱦᱚᱲᱟᱜ ᱪᱮᱫ ᱞᱮᱠᱟ ᱜᱚᱲᱚᱢ ᱧᱟᱢ ᱟᱠᱟᱜᱼᱟ? ᱚᱲᱟᱜ ᱦᱚᱲ ᱦᱚᱸ ᱜᱚᱲᱚ ᱠᱚ ᱮᱢ ᱠᱟᱣᱫᱤᱧᱟ, ᱥᱚᱢᱚᱭ ᱨᱮ ᱠᱟᱹᱣᱰᱤ ᱠᱚᱦᱚᱸ ᱠᱚ ᱮᱢ ᱠᱟᱣᱫᱤᱧᱟ ᱠᱚ᱾ ᱟᱱᱟᱴ ᱫᱚ ᱵᱟᱹᱧ ᱟᱱᱟᱴ ᱠᱟᱱᱟ᱾ ᱴᱤᱭᱩᱥᱚᱱ ᱴᱤᱪᱟᱨ ᱛᱤᱱᱟᱹᱜ ᱠᱚ ᱛᱟᱦᱮᱸ ᱠᱟᱱᱟ? ᱴᱤᱭᱩᱥᱚᱱ ᱴᱤᱪᱟᱨ ᱢᱚᱬᱮ ᱜᱚᱴᱟᱝ ᱠᱚ ᱛᱟᱦᱮᱸ ᱠᱟᱱᱟ᱾ ᱫᱟᱨᱟᱭ ᱠᱟᱱ ᱫᱤᱱ ᱨᱮ ᱟᱢ ᱚᱠᱟ ᱞᱟᱭᱤᱱ ᱛᱮᱢ ᱯᱟᱲᱦᱟᱜᱼᱟ, ᱚᱠᱟ ᱞᱟᱭᱤᱱ ᱛᱮᱢ ᱚᱞᱚᱜᱼᱟ, ᱥᱮ ᱢᱟᱨᱟᱝ ᱠᱟᱛᱮ ᱪᱤᱞᱤᱢ ᱵᱮᱱᱟᱜᱼᱟ, ᱪᱮᱫ ᱦᱩᱭ ᱨᱮᱱᱟᱜ ᱤᱪᱪᱷᱟᱹ ᱢᱮᱱᱟᱜᱼᱟ? ᱥᱟᱭᱮᱱᱥ ᱛᱮ ᱯᱟᱲᱦᱟᱣ ᱠᱟᱛᱮ ᱰᱟᱠᱛᱟᱨᱤ ᱞᱟᱭᱤᱱ ᱪᱟᱞᱟᱜ ᱤᱧ᱾ ᱮᱠᱟᱞ ᱜᱮ ᱥᱟᱹᱜᱩᱱ ᱵᱮᱣᱨᱟ ᱛᱟᱦᱮᱱ ᱠᱟᱱᱟ, ᱟᱢ ᱡᱮᱱᱚ ᱟᱢᱟᱜ ᱠᱩᱠᱢᱩᱢ ᱯᱩᱨᱟᱹᱣ ᱫᱟᱲᱮᱭᱟᱜ ᱢᱟ᱾ ᱥᱟᱶᱨᱮ ᱛᱟᱦᱮᱱ ᱢᱮ᱾ ᱜᱳᱵᱤᱱᱫᱚ ᱜᱚᱢᱠᱮ ᱴᱷᱮᱱ ᱟᱨᱦᱚᱸᱧ ᱥᱮᱱᱚᱜᱼᱟ ᱤᱧ᱾ ᱜᱳᱵᱤᱱᱫᱚ ᱜᱚᱢᱠᱮ, ᱡᱟᱦᱟᱸ ᱞᱮᱠᱟ ᱟᱢᱮᱢ ᱞᱟᱹᱭᱮᱫ ᱛᱟᱦᱮᱸᱫ ᱠᱤᱪᱷᱩ ᱜᱷᱟᱹᱲᱤᱡ ᱢᱟᱲᱟᱝ ᱡᱮ ᱤᱛᱩᱱ ᱟᱥᱲᱟ ᱨᱮ ᱵᱳᱭ ᱨᱮᱱᱟᱜ ᱟᱱᱟᱴ, ᱤᱱᱟᱹ ᱛᱟᱭᱚᱢ ᱯᱚᱨᱤᱠᱟᱴᱷᱟᱢᱳ ᱨᱮᱱᱟᱜ ᱚᱵᱷᱟᱵᱽ ᱢᱮᱱᱟᱜᱼᱟ, ᱟᱹᱰᱤ ᱟᱭᱢᱟ ᱠᱤᱪᱷᱩ ᱨᱮᱱᱟᱜ ᱜᱮ ᱟᱱᱟᱴ ᱢᱮᱱᱟᱜᱼᱟ ᱥᱠᱩᱞ ᱨᱮ᱾ ᱛᱚ ᱟᱯᱮ ᱯᱟᱦᱴᱟ ᱠᱷᱚᱱᱟᱜ ᱪᱮᱫ ᱪᱮᱫ ᱯᱚᱫᱚᱠᱷᱮᱯ ᱯᱮ ᱦᱟᱛᱟᱣ ᱮᱫᱟ ᱱᱚᱣᱟ ᱥᱠᱩᱞ ᱨᱮᱱᱟᱜ ᱡᱟᱛᱮ ᱩᱛᱱᱟᱹᱣ ᱦᱩᱭᱩᱜ ᱢᱟ, ᱥᱮ ᱱᱚᱜᱼᱚᱭ ᱡᱟᱦᱟᱸ ᱛᱤᱱᱟᱹᱜ ᱮᱴᱠᱮᱴᱚᱬᱮ ᱠᱚ ᱢᱮᱱᱟᱜᱼᱟ ᱱᱚᱣᱟ ᱠᱚ ᱥᱚᱞᱦᱮ ᱞᱟᱹᱜᱤᱫ ᱛᱮ? ᱦᱳᱭ, ᱱᱚᱣᱟ ᱠᱚ ᱥᱚᱞᱦᱮ ᱞᱟᱹᱜᱤᱫ ᱛᱮ ᱠᱤᱪᱷᱩ ᱠᱤᱪᱷᱩ ᱯᱚᱫᱚᱠᱷᱮᱯ ᱞᱮ ᱦᱟᱛᱟᱣᱟ, ᱢᱟᱱᱮ ᱡᱟᱦᱟᱸ ᱟᱞᱮ ᱱᱚᱰᱮ ᱥᱩᱨ ᱨᱮ SI office ᱞᱮ ᱥᱮᱱᱚᱜᱼᱟ ᱯᱚᱛᱚᱵ ᱠᱚ ᱤᱫᱤ ᱠᱟᱛᱮ, ᱦᱮᱰᱢᱟᱥᱴᱟᱨ ᱥᱚᱸᱜᱮ ᱜᱟᱞᱢᱟᱨᱟᱣ ᱠᱟᱛᱮ ᱯᱚᱛᱚᱵ ᱠᱚ ᱤᱫᱤ ᱠᱟᱛᱮ ᱟᱨᱠᱤ, ᱥᱚᱞᱦᱮ ᱨᱮᱱᱟᱜ, ᱯᱚᱛᱚᱵ ᱨᱮᱭᱟᱜ ᱡᱟᱦᱟᱸ ᱥᱚᱢᱚᱥᱥᱟ ᱟᱱᱟᱴ ᱮᱴᱠᱮᱴᱚᱬᱮ ᱢᱮᱱᱟᱜ ᱟᱠᱟᱫᱟ ᱚᱱᱟ ᱠᱚ ᱥᱚᱞᱦᱮ ᱞᱟᱹᱜᱤᱫ ᱞᱮ ᱥᱮᱱᱚᱜᱼᱟ᱾ ᱱᱚᱰᱮ ᱟᱞᱮᱭᱟᱜ ᱱᱚᱰᱮ ᱨᱟᱭᱯᱩᱨ ᱵᱞᱚᱠ ᱨᱮᱱ ᱡᱟᱦᱟᱸᱭ SI ᱥᱮᱨ ᱢᱮᱱᱟᱜ ᱟᱠᱟᱫᱮᱭᱟ, ᱱᱩᱭ ᱦᱚᱸ ᱟᱹᱰᱤ ᱥᱚᱦᱚᱡᱳᱜᱤᱛᱟᱭ ᱮᱢ ᱠᱟᱣᱫᱟ᱾ ᱟᱡ ᱡᱚᱛᱚ ᱴᱩᱠᱩ ᱵᱳᱭ ᱱᱚᱰᱮ ᱠᱷᱚᱱᱮ ᱥᱚᱦᱚᱡᱳᱜᱤᱛᱟᱭ ᱮᱢ ᱞᱮᱫᱟ, ᱫᱤᱭᱮ ᱯᱚᱨᱮ ᱵᱟᱹᱠᱤ ᱡᱟᱭᱜᱟ ᱠᱷᱚᱱ ᱚᱱᱟ ᱠᱚ ᱥᱚᱝᱜᱨᱚᱦᱚ ᱠᱟᱛᱮ, ᱠᱤᱪᱷᱩ ᱠᱤᱪᱷᱩ ᱥᱚᱢᱚᱭ ᱦᱚᱭᱛᱳ ᱯᱚᱞᱚᱢ ᱠᱟᱛᱮ ᱦᱚᱸ ᱚᱱᱟ ᱵᱳᱭ ᱠᱚ ᱮᱢᱚᱜ ᱠᱟᱱᱟᱭ ᱟᱨᱠᱤ᱾ ᱥᱟᱶ ᱥᱟᱶᱛᱮ ᱵᱟᱹᱠᱤ ᱠᱞᱟᱥ ᱴᱤᱪᱟᱨ ᱤᱫᱤ ᱠᱟᱛᱮ ᱡᱟᱦᱟᱸ ᱥᱚᱢᱚᱥᱥᱟ ᱦᱩᱭᱩᱜ ᱠᱟᱱᱟ, ᱠᱞᱟᱥ ᱣᱟᱭᱤᱡ ᱴᱤᱪᱟᱨ ᱤᱫᱤ ᱠᱟᱛᱮ, ᱱᱚᱣᱟ ᱠᱚ ᱤᱫᱤ ᱠᱟᱛᱮ ᱛᱚ ᱱᱚᱣᱟ ᱜᱮ ᱡᱚᱛᱚ ᱠᱷᱚᱱ ᱢᱟᱨᱟᱝ ᱵᱷᱟᱭᱴᱟᱞ ᱵᱮᱯᱟᱨ ᱠᱟᱱᱟ ᱢᱤᱫᱴᱮᱱ ᱥᱴᱩᱰᱮᱱᱴ ᱟᱜ᱾ ᱛᱟᱦᱞᱮ ᱱᱚᱣᱟ ᱡᱟᱭᱜᱟ ᱨᱮ ᱧᱮᱞ ᱦᱩᱭ ᱠᱟᱱᱟ, ᱛᱚ ᱱᱚᱜᱼᱚ ᱱᱟ ᱡᱟᱭᱜᱟ ᱨᱮ ᱛᱚ ᱟᱞᱮ ᱱᱤᱡᱚᱥᱥᱚ ᱪᱤᱱᱛᱟᱹ ᱵᱷᱟᱵᱽᱱᱟ ᱛᱮ ᱡᱟᱦᱟᱱᱟᱜ ᱦᱚᱭᱛᱳ ᱱᱚᱣᱟ ᱠᱚ ᱥᱚᱞᱦᱮ ᱞᱟᱹᱜᱤᱫ ᱞᱮ ᱪᱤᱱᱛᱟᱹ ᱵᱷᱟᱵᱽᱱᱟᱭᱮᱫ ᱨᱮᱦᱚᱸ, ᱱᱚᱣᱟ ᱠᱚᱫᱚ ᱟᱨᱠᱤ ᱥᱚᱴᱷᱤᱠ ᱡᱟᱭᱜᱟ ᱮᱵᱚᱝ ᱥᱚᱴᱷᱤᱠ, ᱢᱟᱱᱮ ᱚᱱᱠᱟᱱ ᱥᱚᱦᱚᱡᱳᱜᱤᱛᱟ ᱨᱮᱱᱟᱜ ᱚᱵᱷᱟᱵ ᱛᱮ ᱵᱟᱞᱮ ᱫᱟᱲᱮᱭᱟᱜ ᱠᱟᱱᱟ ᱟᱨᱠᱤ, ᱪᱮᱫ ᱪᱤᱠᱟᱹᱭ ᱦᱩᱭᱩᱜᱼᱟ ᱱᱚᱣᱟᱴᱟᱜ ᱱᱚᱝᱠᱟᱱ ᱯᱚᱨᱤᱥᱛᱷᱤᱛᱤ ᱨᱮ ᱟᱨᱠᱤ᱾ ᱫᱤᱭᱮ ᱛᱟᱦᱚᱞᱮ ᱱᱚᱰᱮ ᱡᱩᱫᱤ ᱢᱚᱴᱟᱢᱩᱴᱤ ᱟᱨᱠᱤ ᱥᱚᱨᱠᱟᱨ ᱜᱮ ᱡᱩᱫᱤ ᱠᱟᱹᱴᱤᱡ ᱜᱟᱱ ᱱᱚᱰᱮ ᱥᱚᱦᱚᱡᱳᱜᱤᱛᱟ ᱨᱮᱱᱟᱜ ᱦᱟᱛ ᱵᱷᱟᱜᱮ ᱧᱚᱜ ᱛᱮ ᱟᱨᱠᱤ ᱞᱟᱦᱟ ᱞᱮᱠᱷᱟᱱᱮ, ᱛᱟᱦᱚᱞᱮ ᱠᱷᱟᱱ ᱦᱚᱭᱛᱳ ᱠᱷᱩᱵ ᱵᱷᱟᱜᱮ ᱠᱚᱜ ᱜᱮᱭᱟ ᱟᱨᱠᱤ, ᱱᱚᱝᱠᱟ ᱟᱞᱮᱭᱟᱜ ᱢᱟᱱᱮ ᱪᱤᱱᱛᱟᱹ ᱵᱷᱟᱵᱽᱱᱟ᱾ ᱡᱟᱛᱮ ᱠᱚᱨᱮ ᱢᱤᱫᱴᱟᱝ ᱯᱨᱚᱛᱛᱮᱠᱴᱤ ᱥᱟᱵᱡᱮᱠᱴ ᱣᱟᱭᱤᱡ ᱡᱩᱫᱤ ᱴᱤᱪᱟᱨ ᱱᱤᱭᱳᱜ ᱠᱟᱠᱚ ᱠᱮᱭᱟᱭ, ᱛᱟᱦᱚᱞᱮ ᱠᱷᱟᱱ ᱦᱚᱭᱛᱳ ᱠᱷᱩᱵ ᱵᱷᱟᱜᱮ ᱦᱩᱭ ᱠᱚᱜ ᱠᱮᱭᱟ᱾ ᱡᱟᱦᱟᱸ ᱫᱚ ᱦᱚᱭᱛᱳ ᱱᱚᱝᱠᱟ ᱱᱩᱠᱩ ᱵᱷᱟᱜᱮ ᱵᱷᱟᱜᱮ ᱥᱴᱩᱰᱮᱱᱴ, ᱱᱩᱱᱟᱹᱜ ᱜᱟᱱ ᱥᱴᱩᱰᱮᱱᱴ ᱢᱮᱱᱟᱜ ᱠᱚᱣᱟ ᱟᱞᱮᱭᱟᱜ ᱥᱠᱩᱞ ᱨᱮ, ᱯᱨᱟᱭ ᱱᱤᱛᱚᱜ 150 ᱜᱟᱱ ᱥᱴᱩᱰᱮᱱᱴ ᱢᱮᱱᱟᱜ ᱠᱚᱣᱟ ᱥᱟᱱᱛᱟᱞᱤ ᱢᱤᱰᱤᱭᱟᱢ ᱛᱮᱠᱚ ᱚᱞᱚᱜ ᱠᱟᱱᱟ᱾ ᱩᱱᱠᱩ ᱥᱴᱩᱰᱮᱱᱴ ᱠᱚᱣᱟᱜ ᱯᱚᱲᱟᱥᱩᱱᱟ ᱨᱮ ᱟᱨᱠᱤ ᱱᱚᱝᱠᱟ ᱡᱟᱸᱜᱮ ᱫᱟᱨᱟᱢ ᱵᱟᱝ ᱛᱤᱸᱜᱩ ᱠᱮᱭᱟ᱾ ᱮᱠᱟᱞ᱾ ᱠᱟᱞᱤᱨᱟᱢ ᱵᱟᱹᱵᱩ ᱴᱷᱮᱱᱤᱧ ᱪᱟᱞᱟᱜᱼᱟ᱾ ᱵᱟᱹᱵᱩ, ᱱᱚᱜᱼᱚᱭ ᱟᱢ ᱱᱩᱱᱟᱹᱜ ᱵᱷᱟᱹᱜᱤ ᱚᱨᱡᱚᱢ ᱧᱟᱢ ᱟᱠᱟᱫᱟ, ᱱᱤᱛᱚᱜ ᱫᱷᱟᱹᱵᱤᱡ ᱛᱮ ᱚᱠᱚᱭ ᱠᱚᱠᱚ ᱯᱷᱳᱱ ᱟᱠᱟᱫ ᱢᱮᱭᱟ, ᱯᱨᱚᱥᱟᱥᱚᱱ ᱯᱟᱦᱴᱟ ᱠᱷᱚᱱ ᱥᱟᱹᱜᱩᱱ ᱵᱮᱣᱨᱟ ᱠᱚ ᱮᱢ ᱟᱠᱟᱫ ᱢᱮᱭᱟ ᱥᱮ ᱵᱟᱝᱟ? ᱯᱳᱭᱞᱳ ᱛᱮ ᱤᱧ ᱵᱟᱵᱟ ᱜᱮ ᱯᱷᱳᱱ ᱠᱟᱣᱫᱤᱧᱟᱭ ᱡᱮ ᱤᱧ ᱮᱠᱞᱟ ᱜᱮ ᱛᱮᱦᱮᱧ ᱫᱚ ᱤᱛᱩᱱ ᱟᱥᱲᱟᱧ ᱪᱟᱞᱟᱣ ᱞᱮᱱᱟ᱾ ᱤᱧ ᱵᱟᱵᱟ ᱜᱮ ᱯᱷᱳᱱ ᱠᱟᱣᱫᱤᱧ ᱡᱮ, ᱚᱱᱟ ᱛᱟᱭᱚᱢ ᱜᱚᱢᱠᱮ ᱠᱚ ᱟᱭᱢᱟ ᱜᱮᱠᱚ ᱯᱷᱳᱱ ᱠᱟᱣᱫᱤᱧᱟ᱾ ᱛᱟᱯᱚᱨᱮ ᱮᱰᱢᱤᱴ ᱠᱟᱨᱰ ᱠᱚ ᱵᱷᱮᱡᱟ ᱟᱠᱟᱫ ᱠᱚᱣᱟᱹᱧ, ᱥᱟᱱᱟᱢ ᱜᱮ ᱨᱮᱡᱟᱞᱴ ᱠᱚ ᱧᱮᱞ ᱠᱟᱛᱮ ᱠᱚ ᱢᱮᱱ ᱠᱟᱣᱫᱤᱧᱟ ᱠᱚ᱾ ᱟᱨ ᱫᱟᱨᱟᱭ ᱠᱟᱱ ᱫᱤᱱ ᱨᱮ ᱡᱟᱦᱟᱸᱭ ᱟᱨᱦᱚᱸ ᱢᱟᱹᱭ ᱵᱟᱹᱵᱩ ᱛᱟᱠᱚ ᱢᱮᱱᱟᱜ ᱠᱚᱣᱟ, ᱢᱟᱫᱽᱫᱷᱚᱢᱤᱠ ᱠᱚ ᱮᱢᱟ, ᱩᱱᱠᱩ ᱞᱟᱹᱜᱤᱫ ᱛᱮ ᱪᱮᱫ ᱢᱮᱥᱮᱡᱽ ᱮᱢ ᱮᱢᱟ, ᱪᱮᱫ ᱮᱢ ᱢᱮᱛᱟ ᱠᱚᱣᱟ ᱩᱱᱠᱩ? ᱩᱱᱠᱩᱧ ᱢᱮᱛᱟ ᱠᱚᱣᱟ ᱡᱮ ᱱᱟᱯᱟᱭ ᱪᱮᱦᱨᱟ ᱯᱟᱲᱦᱟᱣ ᱛᱟᱵᱚᱱ ᱯᱮ, ᱡᱮ ᱟᱵᱚ ᱥᱟᱱᱛᱟᱲ ᱠᱚ ᱟᱹᱰᱤ ᱞᱟᱛᱟᱨ ᱡᱟᱹᱛ ᱠᱟᱱᱟ ᱵᱚᱱ, ᱟᱵᱚ ᱞᱟᱦᱟ ᱦᱩᱭᱩᱜ ᱛᱟᱵᱚᱱᱟ, ᱡᱮ ᱚᱱᱟ ᱟᱨ ᱡᱟᱱᱟᱢ ᱟᱲᱟᱝ ᱛᱮ ᱯᱟᱲᱦᱟᱣ ᱦᱩᱭᱩᱜ ᱛᱟᱵᱚᱱᱟ᱾ ᱯᱮ ᱦᱚᱲ ᱜᱮ ᱟᱹᱰᱤ ᱟᱹᱰᱤ ᱟᱭᱢᱟ ᱥᱟᱨᱦᱟᱣ, ᱠᱟᱞᱤᱨᱟᱢ ᱵᱟᱹᱵᱩ, ᱥᱚᱛᱨᱩᱜᱷᱚᱱ ᱜᱚᱢᱠᱮ ᱟᱨ ᱜᱳᱵᱤᱱᱫᱚ ᱜᱚᱢᱠᱮ, ᱯᱮ ᱦᱚᱲ ᱜᱮ ᱟᱹᱰᱤ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱᱟᱜ ᱚᱠᱛᱚ ᱮᱢ ᱞᱟᱹᱜᱤᱫ ᱛᱮ᱾ ᱟᱵᱚ ᱨᱚᱯᱚᱲ ᱦᱩᱭᱱᱟ ᱛᱮᱦᱮᱧ ᱡᱟᱦᱟᱸᱭ ᱢᱟᱫᱽᱫᱷᱚᱢᱤᱠ ᱨᱮ ᱥᱟᱱᱛᱷᱟᱞᱤ ᱢᱤᱰᱤᱭᱟᱢ ᱨᱮ ᱯᱩᱭᱞᱩ ᱴᱷᱟᱶ ᱮ ᱦᱟᱢᱮᱴ ᱟᱠᱟᱫᱟ, ᱩᱱᱤ ᱥᱟᱶᱛᱮ, ᱥᱟᱶ ᱥᱟᱶᱛᱮ ᱢᱟᱪᱮᱫ ᱠᱚ ᱥᱟᱶᱛᱮ ᱦᱚᱸ ᱨᱚᱯᱚᱲ ᱦᱩᱭᱮᱱᱟ᱾ ᱟᱵᱚ ᱥᱟᱢᱟᱝ ᱨᱮ ᱟᱹᱰᱤ ᱠᱤᱪᱷᱩ ᱜᱮ ᱦᱮᱡ ᱮᱱᱟ ᱡᱮ ᱱᱩᱱᱟᱹᱜ ᱠᱤᱪᱷᱩ ᱨᱮᱱᱟᱜ ᱚᱵᱷᱟᱵᱽ ᱢᱮᱱᱟᱜᱼᱟ ᱥᱟᱱᱛᱷᱟᱞᱤ ᱢᱤᱰᱤᱭᱟᱢ ᱥᱠᱩᱞ ᱠᱚᱨᱮ᱾ ᱢᱤᱫ ᱛᱚ ᱯᱚᱨᱤᱠᱟᱴᱷᱟᱢᱳ ᱨᱮᱱᱟᱜ ᱚᱵᱷᱟᱵᱽ, ᱵᱷᱮᱜᱟᱨ ᱛᱮ ᱥᱟᱱᱛᱷᱟᱞᱤ ᱥᱮᱪᱮᱫ ᱵᱳᱨᱰ ᱵᱟᱹᱱᱩᱜᱼᱟ, ᱥᱟᱶᱛᱮ ᱚᱠᱛᱚ ᱡᱟᱹᱱᱤᱡ ᱩᱱᱠᱩ ᱯᱩᱛᱷᱤ ᱵᱟᱝ ᱠᱚ ᱧᱟᱢ ᱮᱫᱟ, ᱦᱳᱥᱴᱮᱞ ᱠᱚᱦᱚᱸ ᱵᱟᱹᱭ ᱵᱟᱹᱭ ᱛᱮ ᱵᱚᱱᱫᱚ ᱤᱫᱤᱜ ᱠᱟᱱᱟ᱾ ᱥᱟᱱᱟᱢ ᱡᱟᱭᱜᱟ ᱨᱮ ᱱᱩᱱᱟᱹᱜ ᱠᱤᱪᱷᱩ ᱨᱮᱱᱟᱜ ᱚᱵᱷᱟᱵᱽ ᱮᱴᱠᱮᱴᱚᱬᱮ ᱛᱟᱦᱮᱸ ᱠᱟᱛᱮ ᱨᱮᱦᱚᱸ ᱟᱵᱚᱨᱮᱱ ᱢᱟᱹᱭ ᱵᱟᱹᱵᱩ ᱛᱟᱠᱚ ᱱᱚᱝᱠᱟ ᱠᱚ ᱞᱟᱦᱟ ᱦᱤᱡᱩᱜ ᱠᱟᱱᱟ᱾ ᱥᱟᱹᱨᱤᱜᱮ ᱱᱚᱣᱟ ᱫᱚ ᱟᱹᱰᱤᱜᱮ ᱜᱚᱨᱚᱵᱟᱱᱟᱜ ᱠᱟᱱᱟ᱾ ᱟᱵᱚᱣᱟᱜ ᱦᱚᱸ ᱩᱪᱤᱛ ᱠᱟᱱᱟ, ᱟᱵᱚᱣᱟᱜ ᱦᱚᱸ ᱞᱟᱹᱠᱛᱤ ᱠᱟᱱᱟ, ᱟᱵᱚᱨᱮᱱ ᱜᱤᱫᱽᱨᱟᱹ ᱠᱚ ᱥᱮ ᱟᱵᱚ ᱥᱚᱢᱟᱡᱽ ᱨᱮᱱ ᱢᱟᱹᱭ ᱵᱟᱹᱵᱩ ᱛᱟᱠᱚ ᱡᱟᱛᱮ ᱱᱚᱝᱠᱟ ᱢᱟᱲᱟᱝ ᱥᱮᱱ ᱠᱚ ᱞᱟᱦᱟ ᱦᱤᱡᱩᱜ ᱢᱟ, ᱥᱟᱱᱛᱟᱞᱤ ᱢᱤᱰᱤᱭᱟᱢ ᱛᱮᱠᱚ ᱯᱟᱲᱦᱟᱜ ᱢᱟ, ᱚᱱᱟ ᱠᱚ ᱤᱫᱤ ᱠᱟᱛᱮ ᱟᱵᱚ ᱦᱚᱸ ᱡᱟᱛᱮ ᱱᱤᱡᱮ ᱯᱟᱦᱴᱟ ᱠᱷᱚᱱᱟᱜ ᱯᱟᱹᱣᱲᱤ ᱵᱚᱱ ᱞᱟᱦᱟᱭ ᱢᱟ, ᱥᱮ ᱡᱟᱦᱟᱸᱭ ᱱᱚᱝᱠᱟ ᱠᱚ ᱞᱟᱦᱟ ᱤᱫᱤᱜ ᱠᱟᱱᱟ ᱩᱱᱠᱩ ᱡᱟᱛᱮ ᱥᱟᱨᱦᱟᱣᱱᱟ ᱵᱚᱱ ᱮᱢᱟ ᱟᱠᱚ ᱢᱟ᱾ ᱴᱨᱟᱭᱤᱵᱽ ᱴᱤᱵᱷᱤ ᱯᱟᱦᱴᱟ ᱠᱷᱚᱱ ᱠᱟᱞᱤᱨᱟᱢ ᱵᱟᱹᱵᱩ ᱟᱹᱰᱤ ᱟᱹᱰᱤ ᱥᱟᱹᱜᱩᱱ ᱵᱮᱣᱨᱟ ᱛᱟᱦᱮᱱ ᱠᱟᱱᱟ ᱩᱱᱤ ᱟᱭᱟᱜ ᱟᱜᱟᱢ ᱫᱤᱱ ᱞᱟᱹᱜᱤᱫ ᱛᱮ, ᱡᱟᱛᱮ ᱟᱡ ᱟᱡᱟᱜ ᱠᱩᱠᱢᱩᱭ ᱯᱩᱨᱟᱹᱣ ᱫᱟᱲᱮᱭᱟᱜ ᱢᱟ᱾ ᱛᱮᱦᱮᱧᱟᱜ ᱱᱤᱭᱩᱡᱽ ᱮᱴ 9 ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾